ᱟᱨᱚ ᱢᱤᱫᱴᱮᱱ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱱᱚᱝᱠᱟ ᱟᱹᱭᱩᱵ ᱵᱮᱞᱟ ᱴᱟᱭᱤᱢ ᱨᱮ ᱞᱟᱭᱤᱵᱷ ᱨᱤᱧ ᱵᱚᱞᱚ ᱟᱠᱟᱱᱟ᱾ ᱛᱚ ᱚᱠᱚᱭ ᱠᱚ ᱢᱮᱱᱟᱜ ᱯᱮᱭᱟ, ᱞᱟᱭᱤᱵᱷ ᱨᱮ ᱵᱚᱞᱚᱜ ᱛᱟᱵᱚᱱ ᱯᱮ ᱟᱨ ᱠᱚᱢᱮᱱᱴ ᱛᱟᱵᱚᱱ ᱯᱮ ᱪᱮᱫ ᱠᱚᱯᱮ ᱪᱤᱠᱟᱹ ᱵᱟᱲᱟᱭᱮᱫᱟ ᱚᱲᱟᱜ ᱠᱚᱨᱮ᱾ ᱟᱨ ᱟᱞᱮ ᱫᱚᱞᱮ ᱫᱩᱲᱩᱵ ᱵᱟᱲᱟ ᱠᱟᱱᱟ, ᱵᱟᱹᱵᱩ ᱦᱚᱸ ᱢᱮᱱᱟᱭᱟ ᱞᱟᱛᱟᱨ ᱨᱮ ᱫᱩᱲᱩᱵ ᱠᱟᱱᱟᱭ, ᱤᱧ ᱫᱚ ᱪᱮᱛᱟᱱ ᱨᱮ᱾ ᱟᱨ ᱠᱷᱟᱞ ᱡᱟᱭᱜᱟ ᱠᱟᱱᱟ ᱟᱞᱮ ᱱᱚᱰᱮ ᱫᱚ᱾ ᱱᱚᱝᱠᱟ᱾ ᱟᱨ ᱱᱚᱜᱼᱚ ᱯᱮ ᱧᱮᱞᱮ ᱠᱟᱱᱟ ᱦᱟᱹᱱᱤ ᱢᱤᱥᱴᱤ, ᱦᱟᱹᱱᱤ ᱢᱤᱥᱴᱤ ᱮᱦᱚᱵ ᱠᱮᱫᱮᱭᱟᱭ᱾ ᱦᱟᱱᱛᱮ ᱠᱚᱭᱚᱜ ᱢᱮ, ᱦᱟᱱᱛᱮ ᱠᱚᱭᱚᱜ ᱢᱮ᱾ ᱦᱟᱱᱛᱮ, ᱦᱟᱱᱛᱮ, ᱦᱟᱱᱛᱮ᱾ ᱦᱟᱱᱛᱮ ᱠᱚᱭᱚᱜ ᱢᱮ, ᱦᱟᱱᱛᱮ, ᱦᱟᱱᱛᱮ, ᱦᱟᱱᱛᱮ᱾ ᱦᱟᱱᱛᱮ ᱠᱚᱭᱚᱜ ᱢᱮ, ᱦᱟᱱᱛᱮ, ᱦᱟᱱᱛᱮ᱾ ᱳᱭ, ᱱᱩᱭ ᱫᱚ ᱠᱟᱱᱟᱭ ᱢᱤᱥᱴᱤ᱾ ᱧᱮᱞ ᱫᱟᱲᱮᱭᱟᱜ ᱠᱟᱱᱟ ᱯᱮ ᱜᱟᱭᱤᱥ, ᱱᱩᱭ ᱫᱚ ᱠᱟᱱᱟᱭ ᱢᱤᱥᱴᱤ᱾ ᱱᱩᱭ ᱫᱚ ᱠᱟᱱᱟᱭ ᱢᱤᱥᱴᱤ᱾ ᱞᱟᱹᱴᱩ ᱠᱟᱛᱮ ᱧᱮᱞᱟᱭ ᱦᱟᱸᱜ ᱟᱭᱟᱜ ᱵᱷᱤᱰᱤᱭᱳ᱾ ᱞᱟᱹᱴᱩ ᱠᱟᱛᱮ ᱟᱭᱟᱜ ᱵᱷᱤᱰᱤᱭᱳ ᱧᱮᱞᱟᱭ᱾ ᱧᱮᱞᱮ ᱠᱟᱱᱟ ᱯᱮ ᱢᱤᱥᱴᱤ᱾ ᱤᱱᱠᱟᱹ ᱤᱱᱠᱟᱹ ᱛᱮᱜᱮ ᱫᱟᱹᱲ ᱪᱟᱵᱟᱭ ᱛᱟᱭᱟ ᱠᱚ ᱥᱟᱱᱟᱢ ᱠᱚᱲᱟ ᱦᱟᱸᱜ᱾ ᱟᱡ ᱜᱚᱜᱚ ᱠᱚᱭᱚᱜ ᱤᱫᱤ ᱠᱟᱱᱟᱭ ᱢᱤᱥᱴᱤ᱾ ᱢᱚᱧᱡᱩᱞᱟ ᱟᱡ ᱜᱚᱜᱚ ᱢᱮᱱᱟᱭ, ᱤᱧᱟᱹᱜ ᱠᱟᱛᱷᱟ ᱵᱟᱠᱚ ᱟᱸᱡᱚᱢ ᱞᱮᱫᱟ ᱱᱩᱠᱩ ᱠᱩᱲᱤ ᱜᱤᱫᱽᱨᱟᱹ, ᱤᱧ ᱵᱟᱹᱧ ᱵᱟᱯᱞᱟ ᱠᱚᱣᱟ᱾ ᱟᱫᱚ ᱪᱮᱫ ᱮᱢ ᱪᱟᱵᱟᱭᱮᱱᱟ᱾ ᱟᱢ ᱥᱟᱶᱛᱮ ᱛᱟᱦᱮᱱᱟ ᱦᱟᱸᱜ᱾ ᱚᱱᱠᱟ ᱜᱮ ᱛᱚ ᱧᱮᱞᱮ ᱠᱟᱱᱟ ᱯᱮ ᱢᱤᱥᱴᱤ ᱦᱮᱣ ᱠᱮᱫᱮᱭᱟᱭ ᱵᱟᱹᱦᱩ ᱦᱟᱹᱱᱤ᱾ ᱦᱟᱨᱟᱭᱮᱱᱟ ᱠᱤᱱ᱾ ᱛᱟᱞᱟ ᱠᱚᱲᱟ ᱢᱚᱧᱡᱩᱞᱤ᱾ ᱟᱨ ᱦᱟᱹᱱᱤ ᱦᱟᱱᱛᱮ ᱨᱮ ᱤᱧ ᱫᱤᱫᱤ ᱢᱮᱱᱟᱭᱟ᱾ ᱛᱤᱸᱜᱩ ᱵᱟᱲᱟᱣ ᱠᱟᱱᱟᱞᱮ, ᱫᱩᱲᱩᱵ ᱵᱟᱲᱟᱣ ᱠᱟᱱᱟᱞᱮ᱾ ᱟᱡ ᱫᱚ ᱠᱚᱭᱚᱜ ᱫᱟᱭ ᱩᱱᱤ ᱫᱚ᱾ ᱢᱤᱫᱴᱮᱱ ᱛᱮᱫᱚ ᱥᱟᱹᱨᱫᱤ ᱦᱩᱭᱩᱜᱼᱟ ᱵᱟᱯᱞᱟ, ᱢᱚᱧᱡᱩᱞᱤ ᱵᱚᱭᱚᱥ ᱦᱩᱭᱱᱟ ᱩᱱᱤᱭᱟᱜ ᱫᱚ ᱵᱟᱯᱞᱟ ᱫᱚ᱾ ᱵᱟᱯᱞᱟᱭ ᱦᱩᱭᱩᱜᱼᱟ ᱩᱱᱤ᱾ ᱛᱟᱭᱚᱢ ᱛᱮ ᱢᱮᱭᱟ ᱵᱟᱹᱭᱥᱟᱹᱜ ᱛᱟᱭᱟ᱾ 18 ᱵᱚᱪᱷᱚᱨ ᱢᱟ ᱦᱩᱭᱱᱟ, ᱵᱟᱝ ᱠᱟᱱᱟ? ᱚᱠᱚᱭ? ᱦᱩᱭᱱᱟ᱾ ᱢᱚᱧᱡᱩᱞᱤ᱾ ᱞᱟᱹᱴᱩ ᱜᱮᱭᱟ ᱯᱨᱚᱛᱤ ᱵᱚᱪᱷᱚᱨ 1 ᱵᱚᱪᱷᱚᱨ᱾ 1 ᱵᱚᱪᱷᱚᱨ ᱜᱮ ᱠᱤᱱ ᱜᱟᱛᱮ ᱜᱟᱛᱮ᱾ ᱯᱨᱚᱛᱤᱢᱟ ᱦᱩᱭᱩᱜ ᱫᱚ ᱵᱟᱹᱧ ᱫᱤᱥᱟᱹᱭᱮᱫᱟ, ᱢᱚᱧᱡᱩᱞᱤ ᱦᱩᱭᱩᱜ ᱫᱚ ᱯᱟᱠᱟ ᱯᱟᱠᱤ ᱫᱤᱥᱟᱹᱭ᱾ ᱱᱤᱛᱚᱜ ᱟᱹᱪᱩᱨᱮ ᱦᱩᱭᱩᱜ ᱛᱟᱢᱟ᱾ ᱦᱮᱸ᱾ ᱯᱟᱠᱟ ᱯᱟᱠᱤᱧ ᱫᱤᱥᱟᱹᱭᱮᱫᱟ᱾ ᱡᱚᱛᱚ ᱢᱟ ᱱᱚᱸᱰᱮ ᱜᱮᱠᱚ ᱦᱩᱭ ᱪᱟᱵᱟ ᱠᱟᱱᱟ᱾ ᱪᱤᱠᱟᱹᱭ ᱫᱟᱭ ᱵᱚᱞᱮ ᱵᱷᱤᱰᱤᱭᱳ ᱫᱟᱭ? ᱞᱟᱭᱤᱵᱷ ᱨᱮ ᱵᱚᱞᱚ ᱟᱠᱟᱱᱟ᱾ ᱦᱮᱡ ᱟᱠᱟᱱᱟ ᱠᱚ ᱦᱚᱲ᱾ ᱪᱤᱠᱟ ᱜᱟᱞᱢᱟᱨᱟᱣ ᱯᱮ? ᱦᱮᱞᱳ᱾ ᱞᱟᱭᱤᱵᱷ ᱨᱮ, ᱦᱟᱭ ᱦᱮᱞᱳ᱾ ᱦᱚᱸ᱾ ᱚᱸᱰᱮ ᱠᱷᱚᱡ ᱡᱟ ᱠᱩᱞᱤ ᱢᱮᱭᱟ ᱠᱚ᱾ ᱦᱟᱹᱱᱤ ᱨᱟᱹᱡᱩᱭ ᱟᱥᱮᱱ ᱵᱟᱲᱟᱭᱮᱫ ᱠᱤᱱᱟ᱾ ᱦᱮᱡ ᱞᱮᱱᱜᱮ᱾ ᱦᱟᱹᱱᱤᱭᱟ ᱡᱟᱹᱯᱤᱫ ᱫᱟᱭ ᱭᱟ, ᱡᱟᱹᱯᱤᱫ ᱫᱟᱭ᱾ ᱦᱟᱹᱱᱤ ᱥᱳᱞ, ᱦᱟᱹᱱᱤ ᱯᱷᱟᱸᱫᱟ ᱠᱮᱫᱟᱭ᱾ ᱵᱟᱹᱵᱩ ᱡᱟᱹᱯᱤᱫ ᱫᱟᱭ, ᱵᱟᱹᱵᱩ᱾ ᱢᱮᱫ ᱨᱮ ᱜᱟᱸᱡᱟᱲ ᱜᱟᱸᱡᱟᱲ ᱧᱮᱞ ᱠᱟᱱᱟ᱾ ᱫᱟᱫᱩ ᱫᱚ ᱠᱚᱢ ᱩᱥᱩᱞ ᱵᱟ, ᱡᱟᱠ ᱵᱟᱵᱟ ᱤᱫᱤ ᱟᱹᱜᱩ ᱠᱮᱫᱟᱭ ᱩᱱᱤ ᱫᱚ᱾ ᱡᱷᱚᱲᱮ ᱫᱚ ᱵᱟᱭ ᱫᱟᱲᱮᱭᱟᱜᱼᱟ᱾ ᱩᱠᱩᱨ ᱠᱚ ᱪᱤᱞᱤ ᱦᱚᱲ ᱠᱚ ᱦᱮᱡ ᱟᱠᱟᱱᱟ, ᱠᱟᱹᱴᱤᱡ ᱨᱚᱲ ᱫᱟᱠᱚ᱾ ᱯᱮ ᱦᱚᱲ ᱠᱚ ᱦᱮᱡ ᱟᱠᱟᱱᱟ᱾ ᱛᱚ ᱜᱟᱭᱤᱥ, ᱠᱚᱢᱮᱱᱴ ᱛᱟᱵᱚᱱ ᱯᱮ, ᱪᱮᱫ ᱠᱚᱯᱮ ᱪᱤᱠᱟᱹ ᱵᱟᱲᱟᱭᱮᱫᱟ? ᱟᱨ ᱛᱟᱭᱱᱚᱢ ᱨᱮ ᱩᱱᱤ ᱵᱟᱹᱦᱩ ᱯᱮ ᱧᱮᱞᱮ ᱠᱟᱱᱟ ᱟᱨ ᱢᱤᱥᱴᱤ, ᱵᱟᱨ ᱦᱚᱲ᱾ ᱛᱚ ᱪᱮᱫ ᱠᱚᱯᱮ ᱪᱤᱠᱟᱹ ᱵᱟᱲᱟᱭᱮᱫᱟ ᱚᱲᱟᱜ ᱠᱚᱨᱮ? ᱟᱨ ᱟᱞᱮ ᱫᱚ ᱚᱱᱠᱟ ᱞᱮ ᱫᱩᱲᱩᱵ ᱵᱟᱲᱟ ᱟᱠᱟᱱᱟ, ᱟᱨ ᱠᱟᱹᱢᱤ ᱠᱟᱡᱽ ᱵᱟᱹᱱᱩᱜ ᱛᱟᱞᱮᱭᱟ, ᱤᱱᱟᱹ ᱛᱮᱞᱮ ᱫᱩᱲᱩᱵ ᱵᱟᱲᱟ ᱟᱠᱟᱱᱟ᱾ ᱠᱚᱢᱮᱱᱴ ᱟᱠᱚ, ᱨᱚᱲ ᱟᱠᱚ ᱩᱱᱠᱩ᱾ ᱛᱚ ᱞᱟᱭᱤᱠ ᱛᱟᱵᱚᱱ ᱯᱮ ᱜᱟᱭᱤᱥ, ᱟᱨ ᱠᱚᱢᱮᱱᱴ ᱛᱟᱵᱚᱱ ᱯᱮ ᱪᱮᱫ ᱠᱚᱯᱮ ᱪᱤᱠᱟᱹᱭᱮᱫᱟ᱾ ᱤᱧ ᱫᱚ ᱨᱚᱲ ᱟᱠᱚ ᱦᱟᱸᱜ, ᱟᱸᱡᱚᱢᱚᱜᱼᱟ ᱦᱟᱸᱜ᱾ ᱪᱮᱫ ᱛᱟᱦᱞᱮ ᱟᱸᱡᱚᱢᱚᱜ ᱠᱟᱱᱟ ᱭᱟ? ᱦᱟᱹᱱᱤ ᱦᱮᱡ ᱮᱱᱟᱭ, ᱱᱩᱭ ᱦᱮᱡ ᱮᱱᱟᱭ᱾ ᱪᱮᱫ ᱚᱞ ᱠᱮᱫᱟᱭ? ᱪᱮᱫ ᱠᱤᱱ ᱠᱚᱢᱮᱱᱴ ᱠᱮᱫᱟ? ᱪᱮᱫ ᱠᱚ ᱚᱞ ᱠᱮᱫᱟ? ᱪᱮᱫ ᱛᱟᱭ ᱧᱩᱛᱩᱢ? ᱪᱮᱫ ᱵᱟᱝ ᱮᱱᱛᱮᱫ? ᱢᱤᱥᱴᱤ ᱟᱢ ᱠᱟᱱᱟᱭ᱾ ᱟᱸᱡᱚᱢ ᱧᱟᱢ ᱫᱟᱠᱚ ᱚᱱᱟ ᱨᱚᱲ ᱦᱚᱸ? ᱟᱢ ᱠᱚ ᱧᱮᱞ ᱧᱟᱢᱮᱫ ᱢᱮᱭᱟ ᱦᱟᱸᱰᱮ᱾ ᱧᱮᱞᱮᱫ ᱢᱮᱭᱟ ᱤᱧ ᱢᱟ ᱠᱩᱰᱟᱢ ᱥᱮᱫ ᱨᱮ ᱢᱮᱱᱟᱹᱧᱟ᱾ ᱟᱹᱞᱤᱧ ᱦᱚᱸ ᱛᱚ ᱟᱨ ᱪᱮᱫ ᱠᱚ ᱦᱟᱸᱰᱮ ᱱᱟᱰᱮ ᱪᱮᱫ ᱠᱚᱯᱮ ᱪᱤᱠᱟᱹ ᱵᱟᱲᱟᱭᱮᱫᱟ ᱚᱲᱟᱜ ᱠᱚᱨᱮ? ᱟᱨ ᱟᱞᱮ ᱠᱚᱣᱟᱜ ᱢᱟ ᱠᱟᱹᱢᱤ ᱵᱟᱹᱱᱩᱜᱼᱟ᱾ ᱚᱲᱮᱡ ᱠᱤᱪᱨᱤᱡ ᱫᱩᱲᱩᱵ ᱦᱚᱨᱚᱜ ᱟᱨ ᱛᱮᱦᱮᱧ ᱫᱚ ᱵᱟᱹᱧ ᱪᱟᱞᱟᱣ ᱠᱟᱱᱟ ᱠᱟᱹᱢᱤ᱾ ᱛᱷᱚᱲᱟ ᱜᱟᱱ ᱤᱧ ᱪᱮᱛᱟᱱ ᱧᱚᱜ ᱠᱟᱜ ᱞᱮᱜᱮ ᱥᱮ᱾ ᱚᱲᱮᱡ ᱠᱤᱪᱨᱤᱡ ᱦᱚᱨᱚᱜ ᱠᱟᱛᱮ ᱫᱩᱲᱩᱵ᱾ ᱦᱟᱯᱮ ᱥᱮ᱾ ᱛᱷᱚᱲᱟ ᱜᱟᱱ ᱪᱮᱛᱟᱱ ᱧᱚᱜ ᱫᱟ, ᱛᱟᱦᱞᱮ ᱚᱱᱠᱟ ᱨᱚᱲ ᱠᱟᱛᱮ ᱠᱩᱞᱟ ᱠᱚ᱾ ᱵᱟᱢ ᱠᱩᱞ ᱠᱷᱟᱡ ᱵᱟᱝ ᱠᱩᱞᱟ᱾ ᱟᱨ ᱯᱚᱭᱥᱟ ᱵᱮᱱ ᱧᱟᱢᱮᱫ ᱠᱟᱱ ᱜᱮᱭᱟ ᱵᱮᱱ? ᱴᱟᱠᱟ᱾ ᱟᱭᱟ᱾ ᱱᱤᱛ ᱨᱮᱦᱚᱸ ᱵᱟᱵᱮᱱ ᱧᱟᱢ ᱠᱟᱜᱼᱟ? ᱧᱟᱢ ᱫᱟ ᱯᱟᱥᱮ ᱵᱟᱭ ᱞᱟᱹᱭ ᱫᱟ᱾ ᱤᱭᱟᱹ, ᱨᱩᱯᱡᱟᱞ ᱟᱡ ᱜᱮ ᱠᱩᱞᱤ ᱠᱟᱱᱟᱭ᱾ ᱯᱟᱭᱥᱟ ᱯᱟᱥᱮᱢ? ᱠᱚᱦᱚᱱᱟ, ᱠᱚᱦᱚᱱᱟ, ᱠᱚᱛᱚ ᱯᱟᱥᱮᱢ? ᱯᱟᱪᱤ, ᱮᱱᱟ ᱠᱷᱩᱭᱢᱟ, ᱱᱟᱭ ᱠᱷᱩᱭᱢᱟ᱾ ᱱᱟᱭ ᱠᱷᱩᱭᱢᱟ, ᱠᱚᱦᱚᱱᱟ, ᱠᱚᱛᱚ ᱞᱟ ᱯᱟᱥᱮᱢ, ᱱᱟᱭ ᱠᱷᱩᱭᱢᱟ᱾ ᱛᱚᱢᱨᱟ ᱠᱷᱩᱭᱢᱟ᱾ ᱛᱤᱥ ᱛᱟᱞᱮ ᱠᱚ ᱮᱢᱚᱜ ᱛᱮ? ᱪᱮᱫ ᱠᱚᱯᱮ ᱪᱤᱠᱟᱹ ᱵᱟᱲᱟᱭᱮᱫᱟ? ᱠᱚᱢᱮᱱᱴ ᱛᱟᱵᱚᱱ ᱯᱮ, ᱦᱟᱭ᱾ ᱯᱚᱭᱥᱟ ᱨᱮᱭᱟᱜ ᱟᱥᱟ ᱫᱚ ᱵᱟᱹᱱᱩᱜᱼᱟ᱾ ᱡᱚᱛᱚ ᱦᱚᱲ ᱦᱟᱭ, ᱞᱟᱭᱤᱵᱷ ᱨᱮ ᱦᱤᱡᱩᱜ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫ ᱣᱟᱪ ᱴᱟᱭᱤᱢ ᱠᱚ ᱰᱷᱮᱨᱟᱢ ᱛᱚᱵᱮ ᱛᱚ, ᱟᱨ ᱵᱷᱤᱰᱤᱭᱳ ᱜᱮ ᱰᱮᱞᱤ ᱵᱟᱝ ᱟᱲᱟᱜᱚᱜ ᱠᱟᱱᱟ᱾ ᱫᱤᱱᱟᱹᱢ ᱟᱲᱟᱜ ᱦᱩᱭᱩᱜᱼᱟ? ᱦᱟᱭ ᱨᱮ᱾ ᱨᱳᱡᱽ, ᱨᱳᱡᱽ᱾ ᱪᱤᱠᱟᱹᱛᱮ ᱯᱷᱳᱴᱳ ᱠᱮᱫ ᱛᱮ? ᱟᱨᱠᱤ ᱢᱤᱫ ᱫᱤᱱ ᱜᱮ ᱵᱟᱨᱭᱟ ᱯᱮᱭᱟ ᱟᱲᱟᱜ ᱦᱩᱭᱩᱜᱼᱟ ᱯᱟᱥᱮᱡ᱾ ᱯᱮᱭᱟ᱾ ᱦᱮᱸ᱾ ᱯᱮᱭᱟ᱾ ᱥᱮᱛᱟᱜ ᱢᱤᱫᱴᱮᱡ, ᱛᱤᱠᱤᱱ ᱢᱤᱫᱴᱮᱡ, ᱟᱨ ᱟᱹᱭᱩᱵ ᱢᱤᱫᱴᱮᱡ᱾ ᱳ᱾ ᱟᱹᱲᱤᱥᱚᱜ ᱠᱟᱱᱟᱭ, ᱟᱹᱲᱤᱥᱚᱜ ᱠᱟᱱᱟᱭ, ᱢᱤᱥᱴᱤ ᱟᱹᱲᱤᱥᱚᱜ ᱠᱟᱱᱟᱭ, ᱧᱮᱞᱮ ᱠᱟᱱᱟ ᱯᱮ ᱛᱟᱭᱱᱚᱢ ᱨᱮ᱾ ᱤᱭᱟᱹ ᱵᱷᱤᱰᱤᱭᱳ ᱠᱚᱨᱮ ᱵᱟᱢ ᱧᱟᱢᱮᱫ ᱠᱚᱣᱟ? ᱥᱮᱛᱟᱜ ᱨᱮ ᱵᱮᱨᱮᱫ ᱠᱟᱛᱮ ᱟᱲᱟᱜ ᱠᱚᱣᱟ ᱯᱷᱳᱴᱳ᱾ ᱛᱟᱦᱞᱮ ᱵᱚᱞᱮ ᱦᱚᱲ ᱠᱚ ᱧᱮᱞᱟᱢᱟ᱾ ᱞᱟᱭᱤᱠ ᱟᱠᱚ ᱰᱷᱮᱨ᱾ ᱧᱮᱞ ᱫᱟᱠᱚ, ᱞᱟᱭᱤᱠ ᱫᱚ ᱵᱩᱜᱤ ᱵᱟᱭ ᱞᱟᱭᱤᱠ᱾ ᱦᱟᱹᱱᱠᱩ ᱠᱚ ᱦᱮᱡ ᱠᱟᱱᱟ, ᱦᱚᱲ, ᱦᱟᱹᱱᱠᱩ ᱠᱚ ᱦᱮᱡ ᱠᱟᱱᱟ᱾ ᱦᱟᱹᱱᱠᱩ ᱠᱚ ᱦᱮᱡ ᱠᱟᱱᱟ, ᱦᱟᱹᱱᱤ, ᱦᱟᱹᱱᱤ, ᱦᱟᱹᱱᱤ ᱚᱠᱚᱭ ᱠᱟᱱᱟ? ᱦᱟᱹᱱᱤ ᱦᱟᱸᱰᱮ ᱧᱮᱞᱚᱜ ᱠᱟᱱᱟ, ᱦᱟᱹᱱᱤ ᱚᱠᱚᱭ ᱠᱟᱱᱟ? ᱦᱟᱹᱱᱤ, ᱦᱟᱹᱱᱤ, ᱦᱟᱹᱱᱤ᱾ ᱢᱤᱥᱴᱤ᱾ ᱧᱮᱞᱮ ᱢᱮ, ᱦᱟᱹᱱᱤ ᱚᱠᱚᱭ ᱠᱟᱱᱟ? ᱩᱱᱤ, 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 ᱩᱱᱤ ᱚᱠᱚᱭ ᱠᱟᱱᱟ? ᱩᱱᱤ ᱢᱤᱥᱴᱤ᱾ ᱩᱱᱤ ᱦᱟᱱᱟ ᱫᱚ ᱯᱩᱠᱷᱨᱤ ᱥᱮᱫ ᱠᱚ ᱢᱳᱵᱟᱭᱤᱞ ᱠᱟᱹᱴᱩᱵ ᱥᱟᱵ ᱠᱟᱫᱟᱭ ᱢᱤᱥᱴᱤ᱾ ᱱᱚᱸᱰᱮ ᱜᱮᱠᱤᱱ ᱛᱟᱦᱮᱱ ᱠᱟᱱᱟ ᱭᱟ? ᱳ ᱵᱟᱵᱟ ᱨᱮ᱾ ᱯᱚᱨᱚᱢ ᱟᱡ ᱤᱭᱟᱹ ᱛᱟᱠᱚ᱾ ᱠᱟᱹᱢᱤ ᱫᱟᱠᱤᱱ? ᱠᱟᱹᱢᱤ ᱠᱤᱱ ᱦᱮᱡ ᱠᱟᱱᱟ? ᱦᱩᱲᱩ ᱠᱤᱱ ᱨᱚᱦᱚᱭᱟ᱾ ᱚᱱᱛᱮ ᱫᱚ ᱛᱟᱦᱞᱮ ᱠᱟᱹᱢᱤ ᱠᱮᱫᱟ ᱠᱚ᱾ ᱩᱱᱤ ᱤᱭᱟᱹ ᱯᱚᱨᱚᱢ, ᱩᱱᱤ ᱤᱭᱟᱹ ᱫᱚᱦᱚᱭ ᱞᱟᱹᱜᱤᱫ ᱮ᱾ ᱩᱱᱤ ᱯᱟᱨᱩᱞ ᱚᱸᱰᱮ ᱦᱮᱸᱫᱮ ᱜᱮ᱾ ᱛᱮᱦᱮᱧ ᱫᱚ ᱚᱠᱟ ᱨᱮ ᱵᱟᱝ ᱠᱚ ᱪᱟᱞᱟᱣ ᱞᱮᱱ ᱦᱩᱲᱩ ᱨᱚᱦᱚᱭ? ᱟᱨ ᱟᱯᱮ ᱥᱮᱫ ᱫᱚ ᱦᱩᱲᱩ ᱨᱚᱦᱚᱭ ᱦᱩᱭᱱᱟ ᱥᱮ ᱵᱟᱝ? ᱦᱩᱭ ᱵᱟᱲᱟᱭᱮᱱ ᱛᱟᱯᱮ ᱥᱮ ᱵᱟᱝ ᱦᱩᱲᱩ ᱨᱚᱦᱚᱭ ᱠᱚ? ᱟᱨ ᱟᱞᱮ ᱥᱮᱫ ᱫᱚ ᱦᱩᱲᱩ ᱨᱚᱦᱚᱭ ᱫᱚ ᱢᱟᱱᱮ ᱢᱚᱴᱟᱢᱩᱴᱤ ᱦᱩᱭ ᱦᱮᱡ ᱮᱱᱟ᱾ ᱟᱨ ᱯᱟᱴ ᱜᱚᱰᱟ ᱠᱚ ᱢᱮᱱᱟᱜᱼᱟ ᱠᱷᱟᱹᱞᱤ, ᱚᱱᱟ ᱯᱟᱴ ᱜᱚᱰᱟ ᱜᱮ ᱢᱟᱱᱮ ᱯᱟᱴ ᱜᱮᱫ ᱞᱮᱠᱷᱟᱡ ᱜᱮ ᱱᱟᱦᱟᱜ ᱟᱨ ᱦᱩᱲᱩ ᱨᱚᱦᱚᱭ ᱫᱚ ᱦᱩᱭᱩᱜᱼᱟ᱾ ᱯᱟᱴ ᱫᱚ ᱵᱟᱹᱠᱤ ᱢᱮᱱᱟᱜᱼᱟ᱾ ᱛᱚ ᱦᱤᱱᱫᱤ ᱛᱮᱫᱚ ᱯᱟᱲᱦᱟᱣ ᱵᱟᱹᱞᱤᱧ ᱵᱟᱰᱟᱭᱟ ᱟᱹᱞᱤᱧ ᱫᱚ᱾ ᱦᱤᱱᱫᱤ ᱛᱮᱠᱚ ᱚᱞ ᱫᱟ? ᱦᱤᱱᱫᱤ ᱛᱮ᱾ ᱤᱝᱨᱮᱡᱤ ᱛᱮ᱾ ᱦᱤᱱᱫᱤ ᱛᱮ, ᱦᱤᱱᱫᱤ ᱛᱮᱫᱚ ᱯᱟᱲᱦᱟᱣ ᱵᱟᱹᱞᱤᱧ ᱵᱟᱰᱟᱭᱟ ᱜᱟᱭᱤᱥ, ᱛᱚ ᱤᱝᱞᱤᱥ ᱛᱮ ᱚᱞ ᱛᱟᱵᱚᱱ ᱯᱮ, ᱢᱚᱴᱟᱢᱩᱴᱤ ᱞᱤᱧ ᱵᱟᱰᱟᱭᱟ, ᱩᱱᱟᱹᱜ ᱫᱚ ᱵᱟᱝ᱾ ᱦᱮᱸ᱾ ᱟᱨ ᱱᱟᱣᱟ ᱱᱟᱣᱟ ᱚᱠᱚᱭ ᱠᱚᱯᱮ ᱦᱤᱡᱩᱜ ᱠᱟᱱᱟ ᱟᱹᱞᱤᱧᱟᱜ ᱪᱮᱱᱮᱞ ᱨᱮ, ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨᱦᱚᱸ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾ ᱟᱨ ᱠᱚᱭᱮᱠ ᱫᱤᱱ ᱠᱷᱚᱱ ᱵᱷᱤᱰᱤᱭᱳ ᱵᱟᱹᱞᱤᱧ ᱟᱲᱟᱜ ᱠᱟᱫᱟ, ᱪᱮᱫᱟᱜ ᱪᱚ ᱵᱟᱯᱞᱟ ᱦᱩᱭᱱᱟ ᱵᱟᱹᱪᱤᱧ ᱠᱚᱨᱮᱭᱟ, ᱤᱱᱟᱹᱛᱮ ᱟᱨ ᱴᱟᱭᱤᱢ ᱵᱟᱝ ᱧᱟᱢᱚᱜ ᱠᱟᱱᱟ ᱵᱷᱤᱰᱤᱭᱳ ᱟᱲᱟᱜ ᱨᱮᱱᱟᱜ, ᱦᱟᱱᱟ ᱠᱟᱹᱢᱤ ᱱᱤᱭᱟᱹ ᱠᱟᱹᱢᱤ᱾ ᱯᱨᱚᱛᱤᱢᱟ ᱵᱟᱯᱞᱟ ᱵᱷᱤᱰᱤᱭᱳ ᱵᱟᱵᱚᱱ ᱫᱟᱲᱮᱭᱟᱜᱼᱟ᱾ ᱤᱧ ᱢᱤᱫᱴᱮᱡ ᱦᱟᱱᱟ ᱠᱟᱹᱢᱤ ᱱᱤᱭᱟᱹ ᱠᱟᱹᱢᱤ ᱛᱮ ᱯᱷᱳᱴᱳ ᱚᱠᱟᱨᱮ ᱞᱤᱧ ᱯᱷᱳᱴᱳ ᱞᱮᱫᱟ? ᱴᱟᱭᱤᱢ ᱜᱮ ᱵᱟᱹᱱᱩᱜᱼᱟ ᱠᱟᱹᱢᱤ ᱛᱮ᱾ ᱢᱤᱫᱴᱮᱡ ᱯᱷᱳᱴᱳ ᱨᱮᱱᱟᱜ ᱴᱟᱭᱤᱢ ᱵᱟᱹᱧ ᱧᱟᱢ ᱞᱮᱫᱟ ᱤᱧ ᱦᱚᱸ᱾ ᱟᱨ ᱵᱟᱯᱞᱟ ᱪᱟᱞᱟᱣᱮᱱ ᱛᱟᱞᱮᱭᱟ ᱢᱤᱫᱴᱮᱡ, ᱟᱨ ᱛᱚ ᱚᱱᱟᱛᱮ ᱵᱟᱯᱞᱟ ᱦᱩᱭᱱᱟ, ᱵᱷᱤᱰᱤᱭᱳ ᱟᱲᱟᱜ ᱨᱮᱱᱟᱜ ᱴᱟᱭᱤᱢ ᱦᱚᱸ ᱵᱟᱹᱞᱤᱧ ᱧᱟᱢ ᱞᱮᱫᱟ᱾ ᱟᱹᱞᱤᱧ ᱢᱟ ᱥᱤᱸᱫᱽᱨᱟᱹ ᱫᱟᱱ ᱦᱚᱸ᱾ ᱟᱨ ᱴᱟᱭᱤᱢ ᱦᱚᱸ ᱵᱟᱹᱞᱤᱧ ᱧᱟᱢ ᱞᱮᱫᱟ ᱮᱱᱛᱮᱫ, ᱪᱮᱫ ᱯᱮ ᱢᱮᱱᱟ ᱟᱨ, ᱥᱩᱠᱚᱞ, ᱥᱚᱱᱤᱪᱟᱨ, ᱟᱴᱷᱣᱟᱨ, ᱥᱚᱢ, ᱦᱮᱸ, ᱢᱚᱝᱜᱚᱞ, 3-4 ᱫᱤᱱ ᱵᱷᱤᱰᱤᱭᱳ ᱵᱟᱝ ᱟᱲᱟᱜ ᱦᱩᱭ ᱠᱟᱱᱟ᱾ ᱛᱚ ᱱᱤᱛᱚᱜ ᱫᱚ ᱵᱷᱤᱰᱤᱭᱳ ᱯᱮ ᱧᱟᱢ ᱛᱟᱵᱚᱱᱟ ᱨᱳᱡᱽᱠᱟᱨ ᱫᱤᱱ ᱞᱮᱠᱟ᱾ ᱪᱮᱥᱴᱟᱭᱟᱞᱤᱧ ᱟᱲᱟᱜ ᱢᱚᱡᱽ ᱢᱚᱡᱽ ᱵᱷᱤᱰᱤᱭᱳ᱾ ᱦᱮᱸ, ᱚᱱᱛᱮ ᱴᱳᱴᱳ ᱪᱟᱹᱞᱩᱭᱮᱫᱟᱭ ᱩᱱᱤ᱾ ᱵᱟᱭ ᱛᱟᱲᱟᱢ ᱫᱟᱲᱮᱭᱟᱜ ᱠᱟᱱ᱾ ᱤᱧ ᱫᱟᱲᱮᱭᱟᱜ ᱠᱟᱱᱟ ᱡᱟᱜᱮ᱾ ᱟᱨ ᱱᱚᱜᱼᱚ ᱱᱚᱝᱠᱟ ᱪᱮᱫ ᱠᱚᱯᱮ ᱪᱤᱠᱟᱹ ᱵᱟᱲᱟᱭᱮᱫᱟ ᱚᱲᱟᱜ ᱨᱮ? ᱴᱳᱴᱳ ᱠᱤᱱ ᱠᱤᱨᱤᱧ ᱠᱟᱜ᱾ ᱦᱮᱸ, ᱢᱚᱛᱚ ᱛᱟᱦᱮᱱ᱾ ᱟᱨ ᱞᱟᱭᱤᱵᱷ ᱨᱮᱦᱚᱸ ᱟᱭᱢᱟ ᱫᱤᱱ ᱠᱷᱚᱱ ᱵᱟᱹᱞᱤᱧ ᱦᱮᱡ ᱠᱟᱱᱟ, ᱟᱭᱢᱟ ᱫᱤᱱ ᱯᱚᱨᱮ ᱞᱤᱧ ᱦᱮᱡ ᱮᱱᱟ ᱞᱟᱭᱤᱵᱷ ᱵᱷᱤᱰᱤᱭᱳ ᱨᱮ᱾ ᱠᱚᱢ ᱠᱚᱨᱮ ᱠᱟᱹᱴᱩᱵ ᱦᱚᱨᱟ ᱠᱟᱫᱟᱭ᱾ ᱪᱚᱠᱚ ᱪᱟᱭ ᱠᱟᱹᱴᱩᱵ ᱡᱟᱦᱟᱱᱟᱜ ᱜᱮ ᱢᱮ, ᱚᱱᱟ ᱜᱮ ᱪᱚᱠᱚ᱾ ᱥᱤᱢ ᱚᱣᱟᱨ ᱢᱟᱱᱮ ᱡᱚᱢ ᱜᱚᱫ ᱠᱟᱜ᱾ ᱢᱚᱪᱟ ᱨᱮ ᱡᱟᱭ ᱧᱟᱢᱟ, ᱚᱱᱟ ᱜᱮ ᱵᱷᱚᱨᱟᱣᱟᱭ᱾ ᱠᱟᱡᱟᱠ ᱦᱩᱲᱩ ᱨᱚᱦᱚᱭ᱾ ᱟᱹᱣᱨᱤ ᱪᱟᱵᱟᱜᱼᱟ ᱦᱩᱲᱩ ᱨᱚᱦᱚᱭ ᱥᱮ ᱪᱟᱵᱟᱭ ᱨᱮᱦᱚᱸ᱾ ᱵᱟᱝ ᱱᱟ, ᱴᱟᱠ ᱴᱩᱠ ᱢᱮᱱᱟᱜ ᱠᱷᱟᱹᱞᱤ ᱦᱟᱸᱰᱮ ᱱᱟᱰᱮ᱾ ᱯᱟᱴᱟ ᱜᱚᱰᱟ ᱠᱚᱨᱮ ᱦᱟᱸᱜ ᱧᱟᱢᱚᱜᱼᱟ ᱢᱤᱫ ᱵᱟᱨ᱾ ᱚᱠᱚᱭ ᱪᱟᱞᱟᱜ ᱢᱤᱫ ᱵᱟᱨ ᱚᱱᱟ ᱥᱚᱵᱚᱜ ᱞᱟᱹᱜᱤᱫ ᱛᱤ ᱫᱚ? ᱦᱮᱸ? ᱢᱤᱫ ᱵᱟᱨ ᱦᱟᱸᱜ ᱧᱟᱢᱚᱜᱼᱟ᱾ ᱚᱱᱟ ᱫᱟᱢ ᱠᱚᱢ ᱛᱮ ᱞᱟᱦᱟ ᱨᱚᱦᱚᱭ ᱵᱟᱝ? ᱚ, ᱜᱩᱪᱷᱤ ᱨᱚᱦᱚᱭ ᱦᱩᱭᱩᱜᱼᱟ᱾ ᱚᱠᱚᱭ ᱠᱚᱠᱚ ᱪᱟᱞᱟᱜ ᱠᱟᱱᱟ ᱚᱱᱛᱮ ᱠᱷᱚᱡ? ᱟᱨᱮ ᱯᱩᱡᱟᱹ, ᱵᱚᱠᱚᱛ ᱠᱩᱲᱤ ᱦᱚᱸ ᱠᱟᱹᱢᱤ᱾ ᱚᱠᱚᱭ? ᱚᱠᱚᱭ? ᱪᱮᱫ ᱛᱟᱭ ᱧᱩᱛᱩᱢ? ᱥᱚᱨᱚᱥᱚᱛᱤ᱾ ᱪᱮᱫ ᱞᱮᱠᱟ ᱧᱮᱞᱚᱜ ᱠᱟᱱ ᱛᱟᱦᱮᱱᱟ? ᱱᱮᱛᱟᱨ ᱠᱷᱚᱱ ᱢᱚᱡᱽ ᱜᱮ ᱧᱮᱞᱚᱜ ᱠᱟᱱᱟ᱾ ᱟᱯᱱᱮ ᱞᱟᱹᱴᱩ ᱞᱮᱱᱠᱷᱟᱱ᱾ ᱦᱮᱸ᱾ ᱪᱮᱫ ᱞᱮᱠᱟ ᱧᱮᱞᱚᱜ ᱠᱟᱱ ᱛᱟᱦᱮᱱᱟ? ᱰᱷᱟᱢᱟᱞ ᱰᱷᱩᱢᱮ ᱦᱟᱝ? ᱟᱨ ᱠᱩᱲᱤ ᱠᱟᱱ ᱠᱷᱟᱡ ᱠᱚ ᱟᱹᱰᱤ ᱵᱟᱛᱨᱟ ᱠᱚ ᱧᱮᱞᱚᱜ ᱠᱟᱱᱟ ᱥᱮ᱾ ᱥᱟᱱᱟᱢ ᱟᱫᱚᱜ ᱠᱟᱱᱟ ᱚᱱᱟ ᱫᱚ᱾ ᱩᱱᱤ ᱯᱟᱨᱵᱚᱛᱤ ᱵᱟᱝ ᱠᱚ ᱚᱠᱟ ᱜᱮ᱾ ᱛᱚ ᱤᱝᱞᱤᱥ ᱛᱮ ᱚᱞ ᱛᱟᱵᱚᱱ ᱯᱮ᱾ ᱦᱤᱱᱫᱤ ᱛᱮᱫᱚ ᱵᱟᱹᱞᱤᱧ ᱵᱟᱲᱟᱭᱟ ᱯᱟᱲᱦᱟᱜ ᱦᱚᱸ ᱩᱱᱟᱹᱜ ᱫᱚ᱾ ᱪᱮᱫᱟᱜ ᱪᱚ ᱤᱥᱠᱩᱞ ᱠᱚᱨᱮ ᱦᱚᱸ ᱡᱟᱹᱥᱛᱤ ᱵᱟᱹᱞᱤᱧ ᱪᱟᱞᱟᱣ ᱦᱮᱡ ᱟᱠᱟᱱᱟ᱾ ᱵᱟᱹᱦᱩ ᱦᱚᱸ ᱵᱟᱭ ᱵᱟᱲᱟᱭᱟ ᱩᱱᱟᱹᱜ ᱯᱟᱲᱦᱟᱜ, ᱤᱧ ᱦᱚᱸ ᱵᱟᱹᱧ ᱵᱟᱲᱟᱭᱟ᱾ ᱵᱟᱱᱟ ᱦᱚᱲ ᱜᱮ ᱢᱩᱨᱠᱷᱟᱹ ᱧᱚᱜ ᱜᱮᱭᱟᱞᱤᱧ᱾ ᱛᱚ ᱫᱟᱲᱮᱭᱟᱜ ᱠᱷᱟᱡ ᱵᱟᱝᱞᱟ ᱛᱮ ᱚᱞ ᱛᱟᱵᱚᱱ ᱯᱮ, ᱵᱟᱝᱠᱷᱟᱱ ᱤᱝᱞᱤᱥ ᱛᱮ ᱚᱞ ᱛᱟᱵᱚᱱ ᱯᱮ᱾ ᱟᱯᱮᱭᱟᱜ ᱠᱚᱢᱮᱱᱴ ᱯᱟᱲᱦᱟᱣ ᱞᱤᱧ ᱪᱮᱥᱴᱟᱭᱟ᱾ ᱠᱮᱱ ᱭᱟ? ᱵᱟᱭ ᱠᱩᱥᱤ ᱠᱟᱱᱟ ᱱᱤᱛᱚᱜ ᱫᱚ᱾ ᱳ ᱵᱷᱟᱭ᱾ ᱯᱷᱮᱨ ᱵᱟᱵᱟ ᱩᱛᱩ ᱵᱷᱤᱰᱤᱭᱳ ᱠᱟᱜ᱾ ᱚ ᱦᱚ, ᱦᱟᱹᱱᱤ, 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 ᱦᱟᱹᱱᱤ ᱚᱠᱚᱭ ᱠᱟᱱᱟᱭ? ᱦᱳ, ᱦᱳ᱾ ᱦᱳ᱾ ᱦᱤᱱᱫᱤ ᱛᱮᱠᱚ ᱚᱞ ᱠᱟᱫᱟ᱾ ᱦᱤᱱᱫᱤ ᱛᱮᱫᱚ ᱵᱟᱹᱞᱤᱧ ᱵᱟᱰᱟᱭᱟ, ᱜᱟᱭᱤᱥ᱾ ᱢᱟᱱᱟ ᱠᱚ᱾ ᱵᱚᱱ ᱡᱚ᱾ ᱱᱩᱭ ᱯᱮ ᱧᱮᱞᱮ ᱠᱟᱱᱟ, ᱢᱤᱥᱴᱤ ᱠᱟᱱᱟᱭ ᱱᱩᱭ ᱫᱚ᱾ ᱟᱨ ᱪᱮᱫᱠᱟ ᱠᱚᱭᱚᱜ ᱠᱟᱫᱟᱭ ᱯᱷᱳᱱ ᱥᱮᱫ᱾ ᱚᱱᱮ ᱢᱳᱵᱟᱭᱤᱞ ᱠᱚᱨᱮ ᱠᱚ ᱩᱫᱩᱜ ᱮᱫ ᱠᱟᱱ ᱠᱚ ᱡᱟᱱᱟᱢ ᱥᱟᱶᱛᱮ ᱦᱚᱸᱜᱼᱚᱭ ᱯᱷᱳᱴᱳᱜ ᱠᱟᱱᱟᱭ ᱥᱢᱟᱭᱤᱞ᱾ ᱡᱟᱱᱟᱢ ᱥᱟᱶᱛᱮ, ᱡᱟᱱᱟᱢ ᱥᱟᱶᱛᱮ ᱚᱠᱚᱭ ᱠᱚᱫᱚ ᱦᱚᱸᱜᱼᱚᱭ ᱯᱩᱥᱯᱟ᱾ ᱪᱤᱞᱤ ᱵᱟᱝ ᱚᱱᱠᱟᱭᱮᱫ ᱠᱚᱭᱟ ᱩᱱᱠᱩ ᱫᱚ᱾ ᱱᱩᱭ ᱠᱟᱱᱟᱭ ᱢᱤᱥᱴᱤ, ᱧᱮᱞᱮ ᱠᱟᱱᱟ ᱯᱮ ᱪᱤᱠᱟ ᱴᱩᱨᱩ ᱴᱩᱨᱩ ᱠᱚᱭᱚᱜ ᱠᱟᱫᱟᱭ᱾ ᱠᱟᱹᱴᱩᱵ ᱱᱚᱝᱠᱟ ᱩᱫᱩᱜᱟᱭ᱾ ᱦᱟᱹᱱᱤ, ᱦᱟᱹᱱᱤ᱾ ᱟᱢ ᱦᱚᱸ ᱚᱱᱠᱟᱭ ᱢᱮ, ᱟᱢ ᱦᱚᱸ ᱚᱱᱠᱟᱭ ᱢᱮ᱾ ᱚᱱᱠᱟᱭ ᱢᱮ, ᱠᱟᱹᱴᱩᱵ ᱩᱰᱩᱠ ᱛᱟᱢ ᱯᱟᱜᱽᱞᱤ᱾ ᱦᱟᱹᱱᱤ ᱧᱮᱞ ᱢᱮ, ᱟᱨᱚ ᱥᱩᱠᱩᱜ ᱠᱮᱫᱟᱭ᱾ ᱠᱟᱹᱴᱩᱵ ᱩᱰᱩᱠ ᱢᱮ᱾ ᱦᱮᱸ, ᱦᱟᱭ, ᱦᱟᱭ ᱜᱟᱭᱤᱥ, ᱦᱟᱭ ᱜᱟᱭᱤᱥ᱾ ᱢᱳᱵᱟᱭᱤᱞ ᱜᱮ ᱵᱟᱭ ᱠᱚᱭᱚᱜ ᱮᱫ ᱛᱟᱢᱟ᱾ ᱟᱨ ᱵᱟᱨᱭᱟ ᱞᱟᱹᱴᱩᱜ ᱟᱭ ᱦᱟᱸᱜ, ᱞᱟᱹᱴᱩ ᱠᱟᱛᱮ ᱵᱷᱤᱰᱤᱭᱳ ᱛᱮᱭᱟᱨ ᱛᱟᱞᱮᱭᱟ ᱢᱤᱥᱴᱤ ᱫᱚ, ᱦᱮᱸ? ᱡᱚᱛᱚ ᱦᱚᱲ ᱯᱮ ᱯᱷᱚᱞᱳᱭᱮᱭᱟ, ᱠᱚᱢᱮᱱᱴ ᱮᱭᱟ ᱯᱮ, ᱞᱟᱭᱤᱠ ᱮᱭᱟ ᱯᱮ᱾ ᱵᱩ, ᱢᱮᱱᱫᱟᱭ ᱵᱩ, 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 ᱵᱩ᱾ ᱵᱩ, ᱵᱩ ᱵᱷᱤᱰᱤᱭᱳ ᱛᱮᱭᱟᱨᱟᱭ ᱦᱟᱸᱜ, ᱵᱩ, ᱵᱩ᱾ ᱪᱮᱫᱠᱟ ᱠᱚᱭᱚᱜ ᱠᱟᱫᱟᱭ ᱵᱚᱸᱜᱟ ᱡᱟᱱᱮ᱾ ᱵᱟ ᱡᱷᱚᱲᱮ ᱠᱚ ᱠᱟᱹᱣᱟᱹᱣ ᱠᱟᱫᱟ᱾ ᱵᱩ, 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 ᱵᱩ᱾ ᱪᱮᱫ ᱜᱟᱹᱰᱤᱢ ᱪᱟᱹᱞᱩᱭᱟ, ᱢᱤᱥᱴᱤ? ᱩᱱᱤ ᱫᱚ ᱪᱩᱠᱟᱹᱜ ᱠᱤᱨᱤᱧ ᱦᱩᱭᱩᱜᱼᱟ ᱫᱟᱠᱟ ᱩᱛᱩ᱾ ᱚᱱᱟ ᱤᱭᱟᱹ ᱠᱤᱨᱤᱧ ᱞᱮᱠᱷᱟᱡ, ᱚᱱᱟ ᱟᱡ ᱛᱮᱜᱮ ᱚᱱᱠᱟᱜ ᱠᱟᱱ ᱴᱷᱮᱞᱟ, ᱴᱷᱮᱞᱟ᱾ ᱦᱮᱸ, ᱚᱱᱟ ᱵᱚᱞᱚ ᱠᱟᱛᱮ᱾ ᱵᱚᱞᱚ ᱠᱟᱛᱮ᱾ ᱛᱤᱱ ᱢᱟᱨᱟᱝ ᱜᱮᱭᱟ ᱯᱩᱛᱞᱟᱹ ᱟᱨ ᱚᱱᱠᱟᱜ ᱠᱟᱱᱟ᱾ ᱚᱱᱟ ᱠᱮᱠᱴᱟᱥ? ᱩᱱᱤ ᱫᱚ ᱟᱨᱠᱤ ᱚᱱᱟ ᱛᱟᱲᱟᱢᱟᱭ ᱞᱟᱹᱭᱫᱟ᱾ ᱠᱮᱠᱴᱟᱥ, ᱠᱮᱠᱴᱟᱥ, ᱤᱭᱟᱹ, ᱠᱮᱠᱴᱟᱥ, ᱦᱮᱸ, ᱩᱱᱤ ᱡᱩᱞᱩᱜ ᱟᱭ ᱡᱮ᱾ ᱦᱮᱸ, ᱡᱩᱞᱩᱜ ᱟᱭ᱾ ᱡᱚᱴᱮᱫ ᱥᱟᱶᱛᱮ ᱮᱠᱫᱚᱢ ᱴᱩᱲᱩᱲ ᱴᱩᱲᱩᱲ ᱡᱩᱞᱩᱜ ᱟᱭ ᱡᱮ, ᱟᱨ ᱵᱚᱛᱚᱨ ᱜᱚᱫᱚᱜ ᱩᱱᱤ ᱜᱤᱫᱽᱨᱟᱹ ᱦᱚᱸ᱾ ᱦᱚᱸ, ᱚᱱᱮ ᱢᱳᱵᱟᱭᱤᱞ ᱠᱚᱨᱮ ᱠᱚ ᱩᱫᱩᱜᱟ, ᱟᱹᱰᱤ ᱦᱤᱞᱟᱹᱜ ᱠᱟᱱᱟᱭ᱾ ᱦᱟᱹᱨᱭᱟᱹᱲ ᱜᱮ᱾ ᱟᱨ ᱛᱤᱱᱟᱹᱜ ᱟᱵᱚ ᱥᱮᱫ ᱢᱮᱱᱟᱜ ᱠᱚᱜᱮᱭᱟ? ᱢᱮᱱᱟᱜ ᱠᱚᱜᱮᱭᱟ᱾ ᱢᱮᱞᱟ ᱯᱩᱜᱽᱞᱤ ᱵᱟᱡᱟᱨ ᱢᱮᱞᱟ ᱨᱮ ᱧᱮᱞ ᱞᱮᱫ ᱠᱚ᱾ ᱢᱮᱞᱟ ᱵᱟᱡᱟᱨ ᱨᱮ ᱟᱹᱜᱩ ᱠᱚᱣᱟ ᱠᱚ᱾ ᱦᱟᱹᱱᱤ ᱧᱮᱞ ᱪᱮᱫᱠᱟ ᱪᱟᱦᱟᱵ ᱫᱟᱭ, ᱧᱮᱞᱮ ᱯᱮ᱾ ᱠᱷᱟᱹᱞᱤ ᱡᱚᱢ ᱫᱷᱟᱱᱫᱟ ᱦᱟᱹᱱᱤ ᱧᱮᱞ ᱢᱮ᱾ ᱩᱱᱤ ᱢᱮᱱᱫᱟ, ᱦᱟᱹᱱᱤ ᱧᱮᱞ ᱢᱮ ᱟᱹᱰᱤ ᱞᱤᱵᱨᱤ ᱜᱮ᱾ ᱩᱱᱤ ᱢᱮᱱᱫᱟ ᱪᱮᱫ ᱪᱚᱝ ᱵᱮᱯᱟᱨ, ᱡᱚᱢᱟᱜ ᱠᱚ ᱟᱡᱚᱢ ᱟᱡᱛᱮ ᱵᱷᱚᱨᱟᱣ ᱫᱟᱭ ᱱᱤᱛᱚᱜ ᱠᱟᱹᱴᱩᱵ ᱦᱟᱱᱮ᱾ ᱞᱟᱜᱟᱣ ᱠᱟᱱᱟ ᱠᱚ᱾ ᱦᱟᱺᱰᱤ ᱵᱚᱞᱮ ᱵᱟᱹᱜᱤ ᱠᱟᱫᱟ᱾ ᱚᱠᱚᱭ ᱵᱟᱹᱜᱤ ᱠᱮᱫᱟ? ᱚᱠᱚᱭ ᱠᱚ ᱞᱟᱭᱤᱵᱷ ᱨᱮᱯᱮ ᱦᱤᱡᱩᱜ ᱠᱟᱱᱟ, ᱠᱚᱢᱮᱱᱴ ᱛᱟᱵᱚᱱ ᱯᱮ᱾ ᱦᱤᱡᱩᱜ ᱠᱟᱱ ᱜᱮᱭᱟ ᱠᱚ᱾ ᱦᱤᱡᱩᱜ ᱠᱟᱱᱟ ᱠᱚ, ᱪᱟᱞᱟᱜ ᱠᱟᱱᱟ ᱠᱚ᱾ 30 ᱡᱚᱱ ᱠᱚ ᱦᱮᱡ ᱞᱮᱱᱟ᱾ ᱟᱨ ᱪᱮᱫ ᱛᱟᱦᱞᱮ ᱢᱳᱵᱟᱭᱤᱞ ᱨᱮᱠᱚ ᱜᱟᱞᱢᱟᱨᱟᱜ ᱠᱟᱱᱟ? ᱦᱟᱹᱱᱤ ᱜᱟᱞᱢᱟᱨᱟᱜ ᱠᱟᱱ, ᱱᱩᱭ ᱜᱟᱞᱢᱟᱨᱟᱜ ᱠᱟᱱ ᱠᱚ ᱧᱮᱞ ᱧᱟᱢᱚᱜ ᱠᱟᱱ᱾ ᱦᱟᱭ, ᱠᱤ ᱠᱚᱨᱪᱷᱳ? ᱚᱱᱟ ᱫᱚ ᱡᱩᱫᱟᱹ ᱨᱮ᱾ ᱡᱩᱫᱟᱹ ᱜᱮᱭᱟ? ᱴᱤᱝ ᱴᱷᱟᱝ ᱤᱧ ᱫᱩᱲᱩᱵ ᱠᱟᱫᱮᱭᱟ᱾ আমি দিদি ভালো আছি, ᱦᱮᱱ ᱛᱮᱱ᱾ ᱮ ᱵᱟᱵᱟ ᱨᱮ, ᱵᱟᱵᱟ ᱨᱮ᱾ ᱯᱮᱱ ᱦᱚᱨᱚᱜ ᱢᱮ ᱱᱤᱭᱟᱹ ᱜᱮ᱾ ᱴᱟᱹᱝᱴᱤ ᱱᱟᱭ, ᱴᱟᱹᱝᱴᱤ ᱱᱟᱭ, ᱴᱟᱹᱝᱴᱤ ᱱᱟᱭ, ᱫᱟᱹᱲ, ᱫᱟᱹᱲ, ᱫᱟᱹᱲ᱾ ᱧᱮᱞ ᱧᱟᱢᱮᱭᱟ ᱠᱟᱱᱟ ᱠᱚ, ᱧᱮᱞ ᱧᱟᱢᱮ ᱠᱟᱱᱟ ᱠᱚ᱾ ᱦᱮᱸ, ᱧᱮᱞ ᱧᱟᱢᱮ ᱠᱟᱱᱟ ᱠᱚ᱾ ᱚᱱᱠᱟ ᱠᱟᱛᱮ ᱫᱚ ᱵᱟᱝ ᱯᱷᱳᱴᱳ ᱦᱩᱭᱩᱜᱼᱟ᱾ ᱦᱮᱸ᱾ ᱨᱟᱸᱜᱟᱜ ᱠᱟᱱᱟ᱾ ᱦᱮᱸ᱾ ᱱᱟᱥᱮᱭᱟᱜ ᱚᱱᱠᱟ ᱜᱮ᱾ ᱦᱟᱱᱮ ᱤᱧ ᱪᱟᱵᱟ ᱜᱚᱫ ᱠᱟᱱᱟ᱾ ᱞᱚᱦᱚᱫ ᱯᱮᱱ ᱜᱮ? ᱱᱟᱥᱮᱭᱟᱜ ᱟᱹᱭᱠᱟᱹᱜ ᱠᱟᱱᱟ᱾ ᱦᱟᱸᱰᱮ ᱤᱧ ᱜᱚᱫ ᱦᱟᱱᱟᱴᱟᱜ᱾ ᱦᱮᱸ᱾ ᱢᱟ ᱧᱮᱞᱮ ᱯᱮ ᱱᱤᱭᱟᱹ ᱵᱟᱨ᱾ ᱢᱟ ᱧᱮᱞᱮ ᱯᱮ᱾ ᱱᱤᱭᱟᱹ ᱵᱟᱨ ᱧᱮᱞᱮ ᱯᱮ ᱥᱮ, ᱯᱮᱱ ᱦᱚᱨᱚᱜ ᱠᱮᱫᱟᱭ ᱢᱤᱥᱴᱤ᱾ ᱦᱟᱱᱛᱮ ᱠᱚᱭᱚᱜ ᱢᱮ ᱟᱢ᱾ ᱵᱚᱦᱚᱜ ᱪᱮᱛᱟᱱ᱾ ᱦᱟᱱᱛᱮ ᱠᱚᱭᱚᱜ ᱢᱮ ᱯᱟᱜᱽᱞᱤ᱾ ᱦᱟᱱᱮ, ᱦᱟᱱᱮ᱾ ᱮ ᱵᱟᱯ᱾ ᱦᱳ᱾ ᱦᱳᱭ, ᱦᱳᱭ, ᱢᱟᱹᱭ᱾ ᱦᱟᱱᱮ, ᱳᱭ᱾ ᱦᱟᱱᱮ, ᱦᱟᱱᱮ, ᱜᱚᱡ ᱦᱳᱭ, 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 ᱠᱚᱭᱚᱜ ᱢᱮ, ᱦᱟᱱᱮ, ᱦᱟᱱᱮ, ᱦᱟᱱᱮ᱾ ᱦᱟᱱᱮ, ᱦᱟᱱᱮ᱾ ᱦᱳᱭ᱾ ᱦᱟᱱᱮ ᱚᱠᱚᱭ ᱠᱟᱱᱟᱭ? ᱦᱟᱱᱮ ᱢᱤᱥᱴᱤ ᱚᱠᱚᱭ ᱠᱟᱱᱟᱭ? ᱩᱱᱤ, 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 ᱩᱱᱤ᱾ ᱨᱟᱜ ᱫᱟᱭ᱾ ᱩᱱᱤ ᱰᱮᱰ ᱜᱤᱫᱽᱨᱟᱹ ᱨᱟᱜ ᱫᱟᱭ, ᱩᱱᱤ ᱰᱮᱰ ᱜᱤᱫᱽᱨᱟᱹ ᱨᱟᱜ ᱫᱟᱭ᱾ ᱟᱨ ᱵᱟᱭ ᱛᱟᱦᱮᱱᱟ᱾ ᱱᱚᱜᱼᱚᱭ ᱢᱟ ᱢᱤᱫᱴᱷᱮᱡ ᱪᱟᱞᱟᱜ ᱢᱮ ᱛᱚ᱾ ᱨᱟᱜ ᱫᱟ ᱢᱤᱫᱴᱷᱮᱡ᱾ ᱨᱟᱜ ᱮᱫ ᱛᱟᱞᱮᱭᱟ ᱢᱤᱥᱴᱤ ᱫᱚ᱾ ᱞᱟᱡ ᱵᱟᱵᱟᱫ ᱫᱮᱭᱟ ᱫᱤ᱾ ᱚᱠᱟᱨᱮ? ᱚ, ᱩᱱᱤ ᱫᱚ ᱛᱤᱸᱜᱩ ᱠᱚᱜ ᱠᱟᱱᱟᱭ᱾ ᱪᱮᱫ ᱞᱮᱠᱟ ᱤᱛᱤᱡ ᱠᱟᱱᱟ, ᱤᱛᱤ ᱦᱚᱸ ᱧᱮᱞᱮ ᱠᱟᱱ ᱜᱮᱭᱟ᱾ ᱚᱱᱠᱟ ᱛᱤᱸᱜᱩ ᱠᱚᱜ ᱠᱷᱟᱱ ᱠᱩᱥᱤᱭᱟᱜᱼᱟ᱾ ᱦᱳᱭ᱾ ᱫᱟᱬᱟ ᱵᱟᱲᱟᱭ ᱢᱮᱱᱫᱟᱭ, ᱫᱟᱬᱟ ᱵᱟᱲᱟᱭ ᱦᱟᱹᱱᱤ ᱧᱮᱞ ᱯᱮ᱾ ᱦᱟᱹᱱᱤ ᱡᱚᱲᱮ ᱚᱠᱟᱛᱮ ᱫᱟᱹᱲ ᱫᱟᱭ? ᱠᱩᱲᱤ᱾ ᱠᱩᱲᱤ᱾ ᱦᱟᱹᱱᱤ, ᱦᱟᱹᱱᱤ, ᱦᱟᱹᱱᱤ ᱵᱟᱹᱨᱱᱤ ᱫᱚ ᱦᱟᱹᱱᱤ ᱠᱚᱭᱚᱜ ᱫᱟ, ᱦᱟᱹᱱᱤ, ᱦᱟᱹᱱᱤ ᱵᱟᱹᱨᱱᱤ ᱫᱟᱨᱮ ᱛᱮ ᱫᱟᱬᱟᱱ ᱠᱟᱱᱟᱭ᱾ ᱩᱱᱤ ᱦᱚᱸ ᱚᱠᱟ ᱪᱟᱞᱟᱜ ᱠᱟᱱᱟ? ᱚᱠᱟᱨᱮ ᱫᱚᱦᱚᱭ? ᱚᱠᱚᱭ? ᱟᱫᱚ ᱟᱡ ᱜᱮ ᱚᱲᱟᱜ ᱫᱚ ᱟᱡ᱾ ᱦᱮᱸ᱾ ᱡᱷᱚᱲᱮ, ᱡᱷᱚᱲᱮ᱾ ᱦᱚᱸ, ᱟᱢ ᱜᱮ ᱯᱤᱴᱷᱟᱹ ᱟᱹᱜᱩᱭᱟ? ᱠᱩᱲᱤ ᱟᱫᱚ ᱡᱷᱚᱲᱮ᱾ ᱦᱟᱹᱱᱤ᱾ ᱪᱟᱞᱟᱜ ᱢᱮᱭᱟ, ᱟᱞᱚᱢ ᱠᱚᱭᱚᱜᱟ᱾ ᱫᱟᱹᱲ ᱢᱮ᱾ ᱩᱱᱤ ᱢᱮᱱᱫᱟ ᱟᱴᱠᱟᱣ ᱫᱤᱧᱟ ᱠᱚ ᱥᱮ ᱵᱟᱝ? ᱢᱚᱴᱨᱟ ᱤᱫᱤᱭᱮᱫᱟ ᱡᱟᱦᱟᱱᱟᱜ ᱥᱮ ᱪᱮᱫ? ᱵᱟᱭ᱾ ᱩᱱᱤ ᱦᱚᱸ ᱧᱮᱞ ᱫᱟᱭ, ᱧᱮᱞᱤᱧ ᱠᱟᱱᱟ ᱠᱚ ᱥᱮ ᱵᱟᱝ, ᱛᱚᱵᱮ ᱥᱮ ᱩᱫᱩᱜ ᱦᱩᱭᱩᱜ ᱛᱤᱧᱟᱹ᱾ ᱟᱞᱚᱢ ᱠᱚᱭᱚᱜᱮᱭᱟ ᱦᱟᱸᱜ, ᱟᱞᱚᱢ ᱠᱚᱭᱚᱜᱮᱭᱟ᱾ ᱟᱯᱱᱮ ᱨᱩᱣᱟᱹᱲ ᱦᱤᱡᱩᱜᱼᱟᱭ᱾ ᱦᱟᱹᱱᱤ ᱠᱚᱭᱚᱜ ᱫᱟ, ᱦᱟᱹᱱᱤ ᱧᱮᱞ ᱢᱮ᱾ ᱚ, ᱵᱮᱜᱽ ᱮ ᱤᱫᱤᱭᱮᱫᱟ? ᱠᱮᱨᱤ ᱵᱮᱜᱽ ᱮ ᱥᱟᱵ᱾ ᱤᱭᱟᱹ, ᱦᱟᱭ ᱨᱮ ᱠᱚᱭᱚᱜ᱾ ᱦᱟᱭ ᱨᱮ ᱠᱚᱭᱚᱜ, ᱦᱤᱡᱩᱜ ᱠᱟᱱᱟ ᱠᱚ ᱥᱮ ᱵᱟᱝ? ᱩᱱᱤ ᱟᱡ ᱫᱟᱫᱟ ᱵᱚᱞᱮ ᱚᱠᱟᱴᱟᱜ ᱠᱩᱲᱤ ᱱᱤᱭᱮ ᱵᱚᱞᱮ ᱟᱸᱜᱤᱨ ᱟᱠᱟᱫᱟᱭ᱾ ᱠᱟᱹᱴᱤᱡ ᱟᱠᱚ᱾ ᱱᱩᱠᱩ ᱨᱮ ᱢᱚᱛᱞᱚᱵ ᱨᱮᱱ? ᱦᱮᱸ᱾ ᱦᱚᱯᱚᱱ ᱛᱮ? ᱦᱮᱸ᱾ ᱢᱩᱡᱟᱢ? ᱦᱮᱸ᱾ ᱢᱩᱡᱟᱢ ᱟᱸᱜᱤᱨ ᱠᱟᱱᱟ? ᱩᱱᱤ ᱫᱚ ᱢᱟ ᱵᱟᱹᱱᱩᱜ ᱠᱩᱲᱤ᱾ ᱟᱨ ᱪᱤᱞᱤ ᱪᱟᱹᱞᱩᱭᱫᱟ ᱜᱟᱹᱰᱤ ᱠᱚᱫᱚ ᱛᱟᱦᱞᱮ? ᱩᱱᱠᱤ ᱜᱮ ᱟᱯᱟ ᱦᱚᱸ ᱠᱤᱱ ᱪᱟᱹᱞᱩᱭᱫᱟ᱾ ᱟᱯᱟ ᱦᱚᱸ ᱦᱟᱥᱟ᱾ ᱟᱸᱜᱤᱨ ᱠᱟᱱᱟ ᱟᱡ ᱦᱚᱸ? ᱟᱡ ᱦᱚᱸ᱾ ᱢᱟ᱾ ᱩᱱᱤ ᱛᱩᱭᱯᱷᱩᱨ ᱨᱮᱱ ᱛᱩᱭᱯᱷᱩᱨ ᱨᱮᱱ ᱦᱚᱯᱚᱱ ᱮᱨᱟ ᱵᱚᱞᱮ᱾ ᱛᱩᱭᱯᱷᱩᱨ ᱨᱮᱱ ᱦᱚᱯᱚᱱ ᱮᱨᱟ ᱢᱟ ᱚᱲᱟᱜ ᱨᱮᱜᱮ ᱢᱮᱱᱟᱭᱟ᱾ ᱚᱸᱰᱮ ᱜᱮ ᱢᱮᱱᱟᱭᱟ᱾ ᱛᱩᱭᱯᱷᱩᱨ ᱨᱮᱱ ᱦᱚᱯᱚᱱ ᱮᱨᱟ? ᱟᱨ ᱦᱟᱸᱰᱮ ᱠᱤᱱ ᱛᱟᱦᱮᱱ ᱠᱟᱱᱟ, ᱦᱟᱱᱟ ᱫᱩᱛᱟᱞᱟ ᱨᱮ᱾ ᱚ᱾ ᱚᱲᱟᱜ ᱨᱮᱜᱮ ᱴᱮᱠᱴᱟᱨ ᱵᱟᱞᱟ, ᱢᱮᱱᱟᱭᱟ᱾ ᱴᱮᱠᱴᱟᱨ ᱵᱟᱞᱟ ᱩᱱᱠᱤᱱ ᱦᱚᱸ᱾ ᱠᱤᱥᱟᱹᱬ ᱚᱲᱟᱜ ᱨᱤᱱᱤᱡ ᱜᱮ ᱯᱷᱮᱨ ᱟᱹᱛᱠᱤᱨ ᱟᱠᱟᱫᱮᱭᱟ ᱦᱟᱸᱜ᱾ ᱟᱫᱚ ᱟᱹᱛᱠᱤᱨ ᱤᱫᱤ ᱠᱟᱱᱟ, ᱟᱫᱚ ᱰᱟᱺᱜᱩᱣᱟᱹ ᱠᱩᱲᱤ ᱟᱹᱛᱠᱤᱨ ᱮᱭᱟ ᱛᱚ᱾ ᱩᱱᱤ ᱢᱟ ᱡᱟᱶᱟᱭ ᱜᱤᱫᱽᱨᱟᱹ ᱮᱸᱜᱟᱛᱮ ᱢᱤᱫᱴᱮᱡ ᱜᱤᱫᱽᱨᱟᱹ ᱢᱮᱱᱟᱜ ᱠᱚᱣᱟ᱾ ᱩᱱᱤ ᱟᱹᱛᱠᱤᱨ ᱟᱠᱟᱫᱮᱭᱟ? ᱵᱟᱠᱷᱟᱡ ᱪᱮᱫ? ᱵᱟᱯᱞᱟᱣ ᱠᱟᱱᱟ ᱠᱤᱱ ᱵᱚᱞᱮ ᱠᱳᱨᱴ ᱨᱮ᱾ ᱮᱠᱚᱠ ᱡᱚᱱ ᱦᱚᱲ ᱠᱟᱱᱰᱚ ᱠᱮᱫ ᱢᱩᱡᱟᱢ ᱵᱚᱞᱮ ᱩᱱᱟᱹᱜ ᱵᱩᱫᱽᱫᱷᱤ ᱛᱟᱭ ᱟᱨ ᱩᱱᱟᱹᱜ ᱠᱤᱥᱟᱹᱬ ᱠᱮᱫ ᱠᱚᱣᱟ ᱩᱱᱤ ᱜᱮ᱾ ᱟᱨ ᱱᱚᱝᱠᱟ ᱵᱩᱫᱽᱫᱷᱤ ᱠᱮᱫᱟ᱾ ᱩᱱᱤ ᱜᱮ ᱢᱟ ᱞᱟᱜᱟ ᱩᱰᱩᱠ ᱠᱟᱫᱮ᱾ ᱚ ᱱᱚᱝᱠᱟ ᱠᱟᱱᱟ ᱠᱚ ᱦᱚᱲ᱾ ᱚᱱᱟᱛᱮ ᱢᱟ ᱞᱟᱜᱟ ᱩᱰᱩᱠ ᱠᱟᱫᱮ ᱚᱲᱟᱜ ᱠᱷᱚᱡ᱾ ᱟᱪᱪᱷᱟ, ᱱᱩᱭ ᱫᱚ ᱠᱟᱹᱲᱤᱢᱩᱱ ᱫᱚ ᱵᱷᱩᱞ ᱠᱮᱫᱟᱭ᱾ ᱦᱟᱹᱱᱤ ᱴᱷᱤᱠ ᱵᱟᱹᱦᱩ ᱜᱮ ᱟᱹᱜᱩ ᱠᱟᱫᱮᱭᱟ, ᱰᱟᱺᱜᱩᱣᱟᱹ ᱠᱩᱲᱤ ᱜᱮ ᱟᱹᱜᱩ ᱠᱟᱫᱮᱭᱟ᱾ ᱟᱪᱪᱷᱟ, ᱰᱟᱺᱜᱩᱣᱟᱹ ᱠᱩᱲᱤ ᱜᱮ ᱟᱹᱜᱩᱭᱮᱢ ᱥᱮ ᱟᱢ ᱦᱚᱸ᱾ ᱟᱨ ᱩᱱᱤ ᱫᱚ ᱦᱟᱹᱱᱤ ᱧᱮᱞ ᱢᱮ᱾ ᱯᱟᱜᱽᱞᱟ, ᱯᱟᱜᱽᱞᱟ ᱴᱩᱰᱩᱢ ᱧᱮᱞᱮᱭᱟ, ᱚᱲᱟᱜ ᱥᱟᱨᱮ ᱢᱮᱱᱟᱭᱟ᱾ ᱚᱛᱮ, ᱚᱛᱮ, ᱟᱢ ᱞᱟᱲᱟᱣ ᱢᱮ, ᱰᱚᱰᱚᱢ ᱧᱮᱞᱮᱭᱟ᱾ ᱯᱟᱜᱽᱞᱟ ᱮᱱᱟᱢ ᱪᱮᱫ ᱭᱟ? ᱠᱷᱟᱹᱞᱤ ᱢᱮᱛᱟᱫᱤᱧᱟᱹ, ᱤᱱᱟᱹ ᱛᱮᱜᱮ ᱥᱮᱸᱫᱽᱨᱟ ᱠᱮᱫ ᱢᱮᱭᱟ᱾ ᱢᱤᱫᱴᱮᱡ ᱟᱞᱮ ᱨᱮᱱ ᱯᱟᱜᱽᱞᱟ ᱫᱚ᱾ ᱟᱥᱛᱮ, ᱟᱥᱛᱮ, ᱟᱥᱛᱮ᱾ ᱦᱟᱭ ᱨᱮ᱾ ᱨᱩᱢ ᱪᱟᱞᱟᱜ ᱮᱠᱫᱚᱢ᱾ ᱪᱟᱵᱟᱭᱱᱟ ᱨᱩᱢ᱾ ᱪᱟᱵᱟᱭᱱᱟ᱾ ᱥᱩᱱᱩᱢ ᱡᱚᱨᱚᱭᱮᱱ ᱛᱟᱢ ᱱᱮ? ᱦᱟᱹᱱᱤ ᱢᱟᱹᱭ ᱠᱚᱭᱚᱜ ᱠᱮᱫ ᱢᱮ, ᱪᱮᱫ ᱮᱢ ᱡᱚᱢ ᱫᱟ? ᱪᱮᱫ ᱠᱚᱢ ᱡᱚᱢ ᱠᱮᱫᱟ? ᱤᱧ ᱫᱟᱠᱟ ᱩᱛᱩ ᱵᱟᱹᱱᱩᱜᱼᱟ᱾ ᱚᱱᱟᱜᱮ ᱡᱚᱢ ᱦᱩᱭᱩᱜᱼᱟ ᱟᱨ ᱜᱤᱛᱤᱡ ᱠᱚᱜ ᱦᱩᱭᱩᱜᱼᱟ᱾ ᱠᱷᱩᱞᱟᱹᱜ ᱠᱟᱱ ᱜᱮᱭᱟ᱾ ᱛᱟᱦᱮᱱ ᱠᱟᱱᱟ ᱠᱚ ᱥᱮ, ᱦᱮᱸ? ᱚᱠᱟᱨᱮᱢ ᱪᱟᱞᱟᱜᱼᱟ? ᱰᱟᱸᱜᱟ? ᱦᱟᱸᱰᱮ ᱠᱚᱭᱚᱜ, ᱱᱩᱭ ᱦᱚᱸ ᱟᱹᱪᱩᱨ ᱟᱹᱪᱩᱨ ᱛᱮ᱾ ᱟᱡ ᱫᱟᱫᱟ ᱪᱟᱞᱟᱜ ᱠᱟᱱᱟ ᱛᱚ᱾ ᱪᱟᱞᱟᱣ ᱜᱮᱭᱟ ᱛᱮᱨᱟ ᱫᱟᱫᱟ᱾ ᱢᱳᱵᱟᱭᱤᱞ ᱮ ᱠᱚᱭᱚᱜ ᱫᱟ ᱱᱤᱛᱚᱜ᱾ ᱢᱳᱵᱟᱭᱤᱞ ᱮ ᱠᱚᱭᱚᱜ ᱠᱟᱫᱟ ᱩᱱᱤ᱾ ᱯᱷᱮᱨ ᱢᱤᱥᱴᱤ ᱠᱚᱭᱚᱜ ᱠᱟᱫᱟᱭ᱾ ᱧᱮᱞᱮ ᱠᱟᱱᱟ ᱯᱮ ᱢᱤᱥᱴᱤ᱾ ᱞᱟᱸᱫᱟ ᱜᱮ ᱦᱤᱡᱩᱜ ᱫᱚ ᱵᱚᱞᱮ᱾ ᱛᱤᱸᱜᱩ ᱵᱟᱝᱠᱷᱟᱱ ᱩᱱᱤ ᱦᱚᱸ ᱵᱟᱭ ᱠᱩᱥᱤᱜ ᱠᱟᱱᱟ᱾ ᱟᱹᱭᱩᱵ ᱪᱟᱵᱟᱭᱮᱱᱟ᱾ ᱟᱨ ᱠᱟᱭᱨᱟ, ᱠᱟᱹᱴᱤᱡ ᱠᱟᱹᱴᱤᱡ ᱠᱟᱭᱨᱟ ᱚᱱᱟ᱾ ᱚᱱᱟ ᱢᱟᱨᱮ ᱫᱟᱨᱮ ᱫᱚ ᱚᱱᱠᱟ᱾ ᱟᱞᱮ ᱫᱚ ᱪᱮᱫ ᱠᱟᱭᱨᱟ ᱛᱮᱞᱮ ᱨᱚᱦᱚᱭ ᱞᱮᱫᱟ? ᱞᱟᱹᱴᱩ ᱞᱟᱹᱴᱩ ᱡᱚ ᱞᱮᱱᱟ᱾ ᱯᱨᱚᱛᱷᱚᱢ ᱨᱮᱫᱚ ᱡᱚᱜ ᱜᱮᱭᱟ᱾ ᱦᱮᱸ᱾ 500 ᱴᱟᱠᱟ᱾ ᱯᱨᱚᱛᱷᱚᱢ ᱨᱮᱦᱚᱸ ᱚᱱᱟ ᱦᱚᱸ ᱡᱚ ᱞᱮᱱᱟ, ᱩᱱᱟᱹᱜ ᱢᱚᱴᱟ ᱢᱚᱴᱟ᱾ ᱦᱳᱭ, ᱚᱱᱠᱟ ᱜᱮ ᱢᱟ, 500 ᱴᱟᱠᱟ ᱛᱮ ᱟᱹᱠᱷᱨᱤᱧ ᱠᱮᱜᱼᱟ ᱮᱱᱛᱮ ᱠᱟᱭᱨᱟ ᱠᱷᱟᱹᱱᱰᱤ᱾ ᱱᱩᱭ ᱞᱟᱹᱜᱤᱫ ᱪᱮᱫ ᱧᱮᱞᱮᱭᱟᱢ? ᱦᱮᱸ, ᱨᱮᱸᱜᱮᱡ ᱡᱮ ᱨᱮᱸᱜᱮᱡ᱾ ᱦᱟᱴ, ᱠᱟᱹᱴᱩ ᱟᱞᱚᱢ ᱤᱭᱟᱹᱭᱟ᱾ ᱟᱞᱚᱢ ᱠᱟᱭᱟ᱾ ᱨᱮᱸᱜᱮᱡ ᱠᱟᱫᱮᱭᱟ, ᱧᱮᱞ ᱛᱟᱢᱟ ᱪᱮ᱾ ᱦᱟᱴ, ᱦᱟᱴ᱾ ᱞᱟᱸᱫᱟᱭ ᱫᱟᱭ ᱩᱱᱤ ᱫᱚ᱾ ᱚᱠᱟ ᱠᱮᱫᱟ ᱠᱚ? ᱟᱨ ᱦᱟᱹᱴᱤᱭᱟᱹ ᱵᱮᱱ ᱪᱟᱞᱟᱣ ᱮᱱᱟ ᱵᱟᱹᱵᱩ ᱞᱟᱹᱰᱩ ᱫᱚ? ᱢᱟᱹᱭ ᱞᱟᱹᱜᱤᱫ ᱭᱟ᱾ ᱟᱡ ᱜᱮ ᱚᱠᱚᱭ ᱮᱢᱟᱭ? ᱪᱮᱫ ᱦᱚᱸ ᱵᱟᱭ ᱨᱚᱲ ᱮᱫᱟ᱾ ᱥᱤᱠᱲᱤᱡ ᱭᱟ ᱡᱚᱢᱤᱧ ᱠᱟᱱᱟ᱾ ᱵᱟᱹᱵᱩ, ᱢᱟᱹᱭ ᱞᱟᱹᱜᱤᱫ ᱞᱟᱹᱰᱩ? ᱢᱟᱹᱭᱟ ᱞᱟᱹᱰᱩ᱾ ᱱᱤᱱᱤ, ᱮᱠᱮᱱ ᱠᱷᱟᱹᱞᱤ ᱠᱩᱴᱩ ᱟᱥᱮᱱ ᱵᱟᱲᱟᱭ ᱫᱟ, ᱩᱫᱩᱜ ᱫᱟ ᱚᱱᱟ ᱫᱚ᱾ ᱫᱟᱬᱟ᱾ ᱚᱱᱛᱮ ᱜᱮ ᱨᱟᱠᱟᱵᱚᱜ ᱵᱮᱱ, ᱯᱤᱸᱰᱟᱹ ᱥᱮᱫ᱾ ᱫᱟᱜ ᱤᱧ ᱧᱩ ᱟᱠᱟᱫ ᱞᱟᱹᱜᱤᱫ, ᱢᱤᱫ ᱜᱤᱞᱟᱹᱥ᱾ ᱟᱨ ᱞᱟᱹᱰᱩ ᱠᱚ ᱧᱩ ᱟᱠᱟᱫ ᱥᱮ ᱥᱮᱸᱫᱽᱨᱟ ᱠᱚ᱾ ᱫᱟᱜ ᱚᱛᱟ ᱵᱟᱹᱭᱥᱟᱹᱣ ᱜᱚᱞ ᱠᱤᱧ ᱮᱢ᱾ ᱵᱟᱠᱚ ᱦᱤᱡᱩᱜᱼᱟ᱾ ᱵᱟᱭ ᱵᱟᱭ, ᱦᱤᱡᱩᱜᱚᱜ ᱯᱮ᱾ ᱦᱮᱡ ᱠᱟᱱᱟ ᱠᱚ᱾ ᱠᱚᱢᱮᱱᱴ ᱨᱮ ᱡᱟᱱᱟᱣ ᱛᱟᱵᱚᱱ ᱯᱮ, ᱪᱮᱫ ᱯᱮ ᱪᱤᱠᱟᱹᱭᱮᱫ ᱠᱟᱱᱟ? ᱟᱞᱮ ᱥᱮᱫ ᱫᱚ ᱦᱩᱲᱩ ᱨᱚᱦᱚᱭ ᱯᱚ ᱪᱟᱵᱟᱭᱮᱱᱟ, ᱟᱨ ᱤᱧ ᱫᱚ ᱢᱤᱫ ᱫᱤᱱ ᱦᱚᱸ ᱵᱟᱹᱧ ᱠᱟᱹᱢᱤ ᱟᱠᱟᱫᱟ᱾ ᱪᱮᱫ ᱦᱚᱸ ᱵᱟᱝ᱾ ᱰᱳᱰ, ᱰᱳᱰ, ᱰᱳᱰ᱾ ᱦᱮᱸ? ᱪᱟᱞᱟᱜ ᱠᱟᱱᱟ ᱠᱚ ᱵᱩᱱᱤᱭᱟᱹᱫᱯᱩᱨ ᱥᱮᱫ, ᱵᱚᱞᱮ 700 ᱴᱟᱠᱟ ᱫᱤᱱ᱾ ᱟᱨ ᱤᱧ ᱫᱚ ᱢᱤᱫ ᱫᱤᱱ ᱦᱚᱸ ᱵᱟᱹᱧ ᱪᱟᱞᱟᱣ ᱠᱟᱱᱟ᱾ ᱪᱮᱫ ᱠᱚ ᱠᱚᱢᱮᱱᱴ ᱠᱟᱫᱟ? ᱫᱩᱲᱩᱵ ᱟᱢ ᱱᱚᱰᱮ? ᱵᱟᱹᱧ ᱫᱩᱲᱩᱵᱼᱟ᱾ ᱫᱩᱲᱩᱵ ᱞᱮᱱ ᱢᱤᱫ ᱜᱷᱟᱹᱲᱤᱡ᱾ ᱠᱚᱢᱮᱱᱴ ᱞᱟᱝ ᱯᱟᱲᱦᱟᱣ ᱞᱮᱱ ᱜᱮ᱾ ᱪᱮᱫ ᱠᱚ ᱡᱚᱢᱟᱹᱧ ᱠᱟᱱᱟ? ᱵᱚᱦᱚᱜ᱾ ᱠᱩᱥᱤ ᱛᱮᱠᱚ ᱯᱮᱨᱮᱡ ᱠᱟᱱᱟ᱾ ᱦᱟᱭ ᱦᱮᱞᱳ, ᱚᱠᱚᱭ ᱠᱚ ᱢᱮᱱᱟᱜ ᱯᱮᱭᱟ ᱞᱟᱭᱤᱵᱷ ᱨᱮ? ᱩᱥᱟᱹᱨᱟ ᱦᱤᱡᱩᱜ ᱛᱟᱵᱚᱱ ᱯᱮ᱾ ᱟᱨ ᱢᱟ ᱫᱩᱲᱩᱵ ᱢᱮᱥᱮ ᱚᱸᱰᱮ᱾ ᱫᱟᱹᱭ ᱠᱚ ᱵᱤᱱ ᱜᱟᱥᱟᱣ, ᱵᱟᱝ ᱜᱟᱥᱟᱣ, ᱵᱟᱝ ᱜᱟᱥᱟᱣ᱾ ᱢᱤᱫ ᱜᱷᱟᱹᱲᱤ ᱫᱩᱲᱩᱵ ᱢᱮ᱾ ᱟᱹᱞᱤᱧᱟᱜ ᱫᱚ ᱠᱟᱹᱢᱤ ᱵᱟᱹᱱᱩᱜᱼᱟ, ᱠᱟᱹᱢᱤ ᱢᱮᱱᱟᱜ ᱨᱮᱦᱚᱸ ᱠᱟᱹᱢᱤ ᱵᱟᱹᱱᱩᱜ ᱛᱟᱹᱞᱤᱧᱟ᱾ ᱟᱨ ᱦᱚᱸᱜᱼᱚ ᱱᱚᱝᱠᱟ ᱞᱤᱧ ᱫᱩᱲᱩᱵ ᱵᱟᱲᱟᱣ ᱠᱟᱱᱟ ᱜᱟᱭᱤᱥ᱾ ᱟᱨ ᱟᱯᱮ ᱠᱚ ᱪᱮᱫ ᱠᱚᱯᱮ ᱪᱮᱠᱟ ᱵᱟᱲᱟᱭᱮᱫᱟ? ᱪᱮᱫ? ᱚᱠᱟᱨᱮ? ᱪᱮᱫ? ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱵᱟᱹᱦᱩ ᱫᱚ ᱥᱟᱭᱤᱰ ᱥᱮᱫ ᱪᱟᱞᱟᱣ ᱠᱟᱱᱟᱭ᱾ ᱟᱨ ᱟᱯᱮ ᱚᱱᱛᱮ ᱠᱟᱹᱢᱤ ᱠᱚ ᱪᱟᱵᱟ ᱵᱟᱲᱟᱣ ᱠᱟᱱᱟ ᱥᱮ ᱵᱟᱝ? ᱞᱟᱹᱭ ᱛᱟᱵᱚᱱ ᱯᱮ ᱠᱚᱢᱮᱱᱴ ᱨᱮ᱾ ᱟᱞᱮ ᱱᱚᱛᱮ ᱢᱟ ᱦᱩᱲᱩ ᱨᱚᱦᱚᱭ ᱪᱟᱵᱟᱭᱮᱱᱟ, ᱟᱨ ᱟᱹᱞᱤᱧ ᱫᱚ ᱦᱩᱲᱩ ᱨᱚᱦᱚᱭ ᱱᱤᱭᱟᱹ ᱵᱟᱨ ᱫᱚ ᱵᱟᱹᱞᱤᱧ ᱨᱚᱦᱚᱭ ᱞᱮᱫᱟ, ᱪᱮᱫᱟᱜ ᱪᱚᱝ᱾ ᱵᱟᱯᱞᱟ᱾ ᱵᱟᱯᱞᱟ ᱠᱟᱨᱚᱱᱟᱜ ᱛᱮ᱾ ᱦᱩᱲᱩ ᱨᱚᱦᱚᱭ ᱫᱤᱱ ᱵᱟᱯᱞᱟ ᱞᱮ᱾ ᱦᱩᱲᱩ ᱨᱚᱦᱚᱭ ᱫᱤᱱ ᱵᱟᱯᱞᱟ᱾ ᱫᱩᱲᱩᱵ ᱟᱹᱧ ᱱᱚᱰᱮ᱾ ᱦᱩᱲᱩ ᱨᱚᱦᱚᱭ ᱫᱤᱱ ᱵᱟᱯᱞᱟ᱾ ᱪᱤᱞᱤ ᱵᱟᱯᱞᱟᱭᱮᱱᱟᱭ ᱦᱩᱲᱩ ᱨᱚᱦᱚᱭ ᱫᱤᱱ? ᱪᱮᱫ ᱯᱮ ᱢᱮᱱᱟ, ᱟᱹᱰᱤ ᱤᱭᱟᱹ ᱨᱮᱱᱟᱜ ᱠᱟᱛᱷᱟ᱾ ᱦᱩᱲᱩ ᱨᱚᱦᱚᱭ ᱫᱤᱱ ᱵᱟᱯᱞᱟᱜ ᱠᱟᱱᱟᱞᱮ, ᱟᱨ ᱪᱮᱫ ᱯᱮ ᱢᱮᱱᱟ? ᱟᱞᱮ ᱚᱲᱟᱜ ᱯᱮ ᱧᱮᱞ ᱫᱟ, ᱨᱟᱹᱯᱩ ᱨᱟᱹᱯᱩ ᱚᱲᱟᱜ᱾ ᱩᱱᱟᱹᱜ ᱢᱚᱡᱽ ᱚᱲᱟᱜ ᱫᱚ ᱵᱟᱝ ᱠᱟᱱ ᱛᱟᱞᱮᱭᱟ᱾ ᱫᱟᱜ ᱛᱮ ᱥᱮᱥ ᱪᱟᱵᱟᱣ ᱟᱠᱟᱫ ᱛᱟᱞᱮᱭᱟ ᱚᱲᱟᱜ ᱫᱩᱣᱟᱹᱨ᱾ ᱫᱟᱜ ᱫᱟᱜ ᱛᱮ᱾ ᱟᱞᱮ ᱱᱤᱭᱟᱹ ᱡᱟᱭᱜᱟ ᱨᱮ ᱪᱮᱫ ᱢᱮᱱ ᱫᱟᱠᱚ, ᱤᱭᱩᱴᱩᱵᱽ, ᱪᱮᱫ ᱤᱭᱩᱴᱩᱵᱽ? ᱪᱤᱠᱟᱹᱭᱮᱱᱟ ᱤᱭᱩᱴᱩᱵᱽ, ᱜᱟᱭᱤᱥ? ᱪᱮᱫ ᱮᱢ ᱠᱷᱚᱡᱚᱜ ᱠᱟᱱᱟ? ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱱᱮᱴ ᱢᱳᱵᱟᱭᱤᱞ ᱥᱟᱢᱟᱝ ᱨᱮ ᱪᱮᱫ ᱠᱚ ᱢᱮᱱᱟ, ᱜᱟᱭᱤᱥ? ᱪᱮᱫ ᱚᱞ ᱠᱟᱫᱟ ᱠᱚ? ᱫᱚᱢᱮ ᱢᱩᱥᱤ᱾ ᱵᱟᱠᱚ ᱧᱮᱞ ᱧᱟᱢ ᱫᱤᱧ ᱠᱟᱱᱟ᱾ ᱧᱮᱞ ᱧᱟᱢᱚᱜ ᱠᱟᱱᱟᱭ᱾ ᱪᱮᱫ ᱠᱚ ᱢᱮᱱ ᱠᱮᱫᱟᱭ? ᱢᱚᱡᱽ ᱜᱮ, ᱪᱮᱫ ᱞᱮᱠᱟ? ᱢᱚᱡᱽ ᱜᱮ? 8᱾ ᱪᱮᱫ 8 ᱭᱟ? ᱱᱤᱛ ᱜᱮ ᱦᱤᱡᱩᱜ ᱠᱟᱱᱟ᱾ ᱪᱮᱫ ᱢᱚᱡᱟ ᱦᱚᱨᱚᱜ ᱤᱫᱤ ᱠᱟᱜ ᱥᱮ? ᱵᱟᱹᱵᱩ ᱨᱮᱱ ᱥᱤᱢ ᱢᱮᱱᱟᱜ ᱠᱚᱣᱟ, ᱯᱨᱚᱪᱩᱨ ᱥᱤᱢ᱾ ᱟᱯᱮ ᱯᱮ ᱢᱮᱱᱟ ᱡᱮ ᱥᱤᱢ ᱜᱚᱥᱚ ᱤᱫᱤ ᱠᱟᱱᱟᱭ, ᱛᱚ ᱟᱹᱰᱤ ᱟᱸᱴ ᱥᱤᱢ ᱢᱮᱱᱟᱜ ᱠᱚᱣᱟ, ᱜᱚᱥᱚ ᱦᱚᱲ ᱵᱟᱹᱱᱩᱜ ᱠᱚᱣᱟ ᱤᱧ ᱪᱷᱟᱲᱟ᱾ ᱢᱮᱱᱫᱟᱹᱧ ᱱᱟᱹᱲᱭᱟᱹᱜ ᱟᱹᱧ᱾ ᱱᱟᱹᱲᱭᱟᱹᱜ ᱟᱢ? ᱱᱟᱹᱯᱤᱛ ᱤᱧ ᱦᱚᱦᱚᱣᱟᱭ ᱠᱟᱱᱟ, ᱱᱟᱹᱲᱭᱟᱹᱜ ᱢᱮ᱾ ᱟᱢ ᱜᱮ ᱱᱟᱹᱲᱭᱟᱹᱜ ᱢᱮ᱾ ᱤᱧ ᱫᱚ ᱪᱤᱠᱟᱹᱛᱤᱧ ᱱᱟᱹᱲᱭᱟᱹᱜ? ᱱᱟᱹᱯᱤᱛ ᱠᱟᱱᱟ᱾ ᱱᱟᱹᱯᱤᱛ ᱛᱟᱱᱮ ᱜᱮ᱾ ᱤᱧ ᱞᱟᱦᱟᱛᱮ ᱫᱤᱥᱟᱹᱭᱟᱹᱧ ᱜᱚᱜᱚ ᱟᱞᱮ ᱟᱡ ᱛᱮᱜᱮ ᱢᱩᱸᱰᱨᱟᱹ ᱞᱮᱭᱟ᱾ ᱞᱟᱦᱟ ᱛᱮᱱᱟᱜ ᱠᱟᱛᱷᱟ᱾ ᱵᱞᱮᱰ ᱠᱷᱟᱹᱞᱤ ᱠᱤᱨᱤᱧ ᱜᱮᱭᱟᱭ᱾ ᱞᱟᱦᱟ ᱛᱮᱢᱟ ᱤᱧ ᱜᱮ ᱠᱟᱹᱴᱤᱡ ᱵᱟᱵᱟᱧ ᱱᱟᱹᱲᱭᱟᱹᱣ ᱠᱟᱫᱮ᱾ ᱟᱨ ᱜᱩᱪᱩ ᱦᱚᱸ ᱦᱚᱭᱚ᱾ ᱠᱮᱫᱮᱭᱟ᱾ ᱦᱮᱸ᱾ ᱟᱢ ᱱᱤᱭᱟᱹᱵᱟᱨᱮᱢ ᱥᱮᱱ ᱞᱮᱱᱠᱷᱟᱱ ᱦᱚᱭᱚ ᱦᱚᱴᱚ ᱠᱟᱭᱟᱢ ᱥᱮ, ᱦᱮᱸ? ᱚᱠᱚᱭ ᱤᱧ? ᱠᱟᱹᱴᱤᱡ ᱵᱟᱵᱟ᱾ ᱪᱮᱫ ᱠᱚ ᱵᱟᱝ ᱦᱚᱭᱚ? ᱱᱟᱹᱲᱭᱟᱹᱜ ᱪᱟᱞᱟᱜ ᱟᱞᱟᱝ ᱦᱟᱸᱜ, ᱦᱮᱸ? ᱟᱨ ᱱᱟᱹᱲᱭᱟᱹᱭᱮᱭᱟᱢ᱾ ᱟᱞᱮ ᱥᱮᱫ ᱵᱮᱞᱟ ᱟᱹᱭᱩᱵ ᱪᱟᱵᱟᱜ ᱠᱟᱱᱟ ᱟᱨ ᱱᱤᱛᱚᱜ ᱫᱚ ᱛᱤᱱᱟᱹᱜ ᱵᱟᱡᱟᱜ ᱠᱟᱱᱟ? 4ᱴᱟ᱾ 4ᱴᱟ ᱵᱟᱡᱟᱜ ᱠᱟᱱᱟ᱾ ᱟᱫᱚ ᱚᱱᱠᱟ ᱢᱳᱵᱟᱭᱤᱞ ᱨᱮ ᱴᱟᱭᱤᱢ ᱵᱟᱹᱱᱩᱜᱼᱟ᱾ ᱪᱮᱫ ᱚᱞ ᱠᱟᱫᱟ ᱚᱱᱟ ᱫᱚ? ᱟᱪᱪᱷᱟ᱾ আজ কি হলো? আজকে কি হলো? আজকে কিছু হয়নি, হবে, রান্না বান্না হবে। আজকে কিছু হয়নি, আজকে আমরা শুধু সি গোসেপ করছি। আজকে শুধু আমরা কোনো কাজ কাম করিনি। ᱤᱧ ᱦᱚᱸ ᱜᱟᱭᱤᱥ ᱠᱟᱹᱢᱤ ᱵᱟᱹᱧ ᱪᱟᱞᱟᱣ ᱠᱟᱱᱟ᱾ ᱛᱮᱦᱮᱧ ᱫᱚ ᱟᱨ ᱟᱭᱢᱟ ᱫᱤᱱ ᱠᱷᱚᱡ ᱜᱮ, ᱢᱟᱱᱮ, ᱥᱩᱠᱚᱞ ᱦᱤᱞᱳᱜ ᱠᱷᱚᱡ, ᱢᱟᱱᱮ, ᱠᱟᱹᱢᱤᱧ ᱪᱷᱩᱴᱤ ᱟᱠᱟᱫ ᱛᱤᱧᱟᱹ᱾ ᱥᱩᱠᱚᱞ ᱦᱤᱞᱳᱜ ᱠᱷᱚᱡ, ᱥᱩᱠᱚᱞ, ᱥᱚᱱᱤᱪᱟᱨ, ᱟᱴᱷᱣᱟᱨ, ᱥᱳᱢ, ᱢᱚᱝᱜᱚᱞ, ᱵᱩᱫᱷ, ᱛᱮᱦᱮᱧ ᱵᱨᱤᱦᱚᱥᱯᱚᱛᱤᱵᱟᱨ, ᱦᱮᱸ? ᱥᱮ ᱪᱮᱫ ᱵᱟᱨ? ᱮᱱᱠᱷᱟᱱ ᱫᱚ ᱵᱤᱥᱟᱹᱫ ᱵᱟᱨ ᱦᱤᱞᱳᱜ ᱠᱷᱚᱡ ᱜᱮ ᱠᱟᱹᱢᱤ ᱵᱚᱱᱫᱚ ᱠᱟᱜ, ᱡᱟᱹᱥᱛᱤ ᱠᱟᱛᱮ ᱵᱟᱝ᱾ ᱦᱮᱸ, ᱴᱷᱤᱠ, ᱴᱷᱤᱠ᱾ ᱵᱤᱥᱟᱹᱫ ᱵᱟᱨ ᱦᱤᱞᱳᱜ᱾ ᱵᱤᱥᱟᱹᱫ ᱵᱟᱨ ᱦᱤᱞᱳᱜ ᱠᱷᱚᱡ ᱠᱟᱹᱢᱤ ᱵᱚᱱᱫᱚ ᱠᱟᱜ ᱛᱤᱧ, ᱵᱤᱥᱟᱹᱫ 8 ᱫᱤᱱᱤᱧ ᱯᱩᱨᱟᱹᱣ ᱠᱮᱫᱟ ᱜᱟᱭᱤᱥ, ᱵᱟᱯᱞᱟ ᱠᱟᱨᱚᱱ ᱛᱮ᱾ ᱛᱚ ᱵᱟᱹᱡᱟᱹᱧ ᱠᱩᱲᱤᱭᱟᱜ ᱵᱟᱯᱞᱟ ᱦᱩᱭᱱᱟ, ᱪᱮᱫ ᱯᱮ ᱢᱮᱱᱟ? ᱟᱨ ᱚᱱᱟ ᱵᱟᱯᱞᱟ ᱵᱷᱤᱛᱨᱤ ᱨᱮ ᱵᱷᱤᱰᱤᱭᱳ ᱦᱚᱸ ᱵᱟᱹᱞᱤᱧ ᱟᱲᱟᱜ ᱫᱟᱲᱮᱭᱟᱫᱟ, ᱠᱟᱹᱢᱤ ᱛᱮ ᱟᱨ ᱠᱟᱡᱽ ᱛᱮᱞᱤᱧ ᱞᱟᱸᱜᱟ ᱪᱟᱵᱟᱭᱮᱱᱟ᱾ ᱯᱮᱲᱟ ᱠᱩᱴᱩᱢ ᱟᱨ ᱪᱮᱫ ᱯᱮ ᱢᱮᱱᱟ, ᱯᱩᱨᱟᱹ ᱢᱟᱱᱮ ᱵᱷᱤᱲ᱾ ᱟᱨ ᱵᱟᱯᱞᱟ ᱨᱮ ᱫᱟᱠᱟ ᱩᱛᱩ ᱦᱟᱱᱟ ᱱᱚᱣᱟ ᱵᱤᱡᱟᱹᱵᱤ ᱢᱮᱞᱟ᱾ ᱵᱟᱯᱞᱟ ᱨᱮ ᱦᱟᱱᱟ ᱱᱚᱣᱟ ᱢᱮᱞᱟ ᱜᱮ ᱠᱤᱪᱷᱩ ᱟᱭᱳᱡᱚᱱ ᱦᱟᱱᱟ ᱱᱚᱣᱟ ᱦᱩᱭᱱᱟ᱾ ᱛᱚ ᱚᱱᱟᱛᱮ ᱵᱟᱯᱞᱟ ᱨᱮᱱᱟᱜ ᱵᱷᱤᱰᱤᱭᱳ ᱜᱮ ᱵᱟᱹᱧ ᱟᱲᱟᱜ ᱫᱟᱲᱮ ᱠᱟᱣᱫᱟ, ᱟᱨ ᱵᱷᱤᱰᱤᱭᱳ ᱵᱟᱹᱧ ᱫᱟᱲᱮ ᱠᱟᱫᱟ, ᱢᱤᱫ ᱵᱟᱨᱤᱧ ᱵᱷᱤᱰᱤᱭᱳ ᱠᱟᱫᱟ᱾ ᱛᱚ ᱜᱟᱭᱤᱥ ᱤᱧ ᱟᱲᱟᱜᱟ ᱦᱟᱸᱜ, ᱥᱤᱸᱫᱽᱨᱟᱹ ᱫᱟᱱ ᱛᱮᱧ ᱵᱷᱤᱰᱤᱭᱳ ᱠᱟᱫᱟ ᱠᱷᱟᱹᱞᱤ ᱡᱟᱦᱟᱸ ᱞᱮᱠᱟᱛᱮ᱾ ᱟᱢᱮᱢ ᱠᱮᱢᱮᱨᱟ ᱞᱮᱫᱟ? ᱵᱟᱝ, ᱴᱚᱯᱮᱧ ᱢᱮᱛᱟ ᱫᱮ ᱛᱟᱦᱮᱱᱟ᱾ ᱟᱨ ᱱᱤᱭᱟᱹ ᱫᱚ ᱪᱮᱫ ᱢᱟᱱᱮ, ᱚᱱᱟ ᱫᱚ ᱛᱚᱣᱟ ᱪᱮᱫ ᱪᱮᱫ ᱠᱚ ᱢᱮᱛᱟᱜᱼᱟ ᱤᱭᱟᱹ? ᱥᱟᱵ ᱠᱮᱫᱟ᱾ ᱟᱨ ᱱᱮᱛᱟᱨ ᱵᱟᱯᱞᱟ ᱨᱮ ᱤᱧ ᱵᱟᱹᱵᱩ ᱜᱮ ᱵᱟᱹᱧ ᱧᱮᱞ ᱧᱟᱢ ᱞᱮᱫᱮᱭᱟ᱾ ᱩᱱᱤ ᱫᱟᱠᱟ ᱡᱚᱢ ᱡᱚᱠᱷᱚᱱ ᱢᱮᱛᱟ ᱫᱮᱭᱟ, ᱛᱚ ᱵᱚᱞᱚ ᱛᱟᱵᱚᱱ ᱯᱮ ᱞᱟᱭᱤᱵᱷ ᱵᱷᱤᱰᱤᱭᱳ ᱨᱮ᱾ ᱟᱨᱦᱚᱸ ᱚᱠᱚᱭ ᱠᱚ ᱱᱟᱣᱟ ᱢᱮᱱᱟᱜ ᱯᱮᱭᱟ, ᱡᱩᱫᱤ ᱱᱟᱣᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ ᱟᱨ ᱵᱮᱞ ᱟᱭᱠᱚᱱ ᱯᱮ ᱯᱨᱮᱥ ᱠᱟᱜᱼᱟ, ᱡᱟᱛᱮ ᱟᱹᱞᱤᱧᱟᱜ ᱵᱷᱤᱰᱤᱭᱳ ᱡᱚᱛᱚ ᱦᱚᱲ ᱠᱚ ᱞᱟᱦᱟ ᱯᱮ ᱧᱟᱢ᱾ ᱟᱨ ᱠᱩᱥᱤᱭᱟᱜ ᱠᱷᱟᱱ ᱱᱟᱦᱟᱜ ᱠᱚᱢᱮᱱᱴ ᱨᱮᱯᱮ ᱞᱟᱹᱭ ᱛᱟᱵᱚᱱᱟ ᱵᱩᱜᱤ ᱵᱟᱹᱲᱤᱡ, ᱡᱮ ᱢᱚᱡᱚᱜ ᱠᱟᱱᱟ ᱥᱮ ᱵᱟᱹᱲᱤᱡᱚᱜ ᱠᱟᱱᱟ, ᱟᱨ ᱪᱮᱫ ᱞᱮᱠᱟᱱ ᱵᱷᱤᱰᱤᱭᱳ ᱯᱮ ᱠᱩᱥᱤᱭᱟᱜ ᱠᱟᱱᱟ᱾ ᱦᱮᱸ᱾ ᱵᱷᱤᱰᱤᱭᱳ ᱢᱟ ᱵᱟᱹᱞᱤᱧ ᱟᱲᱟᱜ ᱫᱟᱲᱮᱭᱟᱜ ᱠᱟᱱ ᱴᱷᱤᱠ ᱢᱚᱛᱚᱱ, ᱨᱤᱪ ᱠᱚᱦᱚᱸ ᱰᱟᱣᱩᱱ ᱪᱟᱵᱟᱣ ᱠᱟᱱᱟ᱾ ᱯᱷᱮᱥᱵᱩᱠ ᱨᱮ ᱪᱟᱞᱟᱜ ᱢᱮ᱾ ᱪᱮᱫ ᱞᱟᱹᱭ ᱯᱮ? ᱪᱮᱫ ᱮᱢ ᱡᱚᱢ ᱵᱟᱲᱟᱭᱮᱫᱟ ᱟᱢ ᱫᱚ ᱠᱚᱴᱟᱭᱟ? ᱢᱟᱭᱟ, ᱢᱟ, ᱢᱟ᱾ ᱧᱤᱫᱟᱹ ᱵᱟᱠᱷᱟᱡ᱾ ᱦᱮᱸ? ᱢᱟᱭᱟ᱾ ᱛᱚ ᱜᱟᱭᱤᱥ, ᱴᱷᱤᱠ ᱜᱮᱭᱟ, ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱫᱷᱟᱹᱨᱤᱡ ᱜᱮᱵᱚᱱ ᱪᱟᱵᱟᱭᱟ, ᱟᱨᱦᱚᱸ ᱵᱚᱱ ᱮᱴᱟᱜ ᱞᱟᱭᱤᱵᱷ ᱵᱷᱤᱰᱤᱭᱳ ᱨᱮᱵᱚᱱ ᱧᱟᱯᱟᱢᱟ ᱦᱟᱸᱜ᱾ ᱛᱚ ᱴᱷᱤᱠ ᱜᱮᱭᱟ, ᱟᱨᱦᱚᱸ ᱪᱮᱫᱟᱜ ᱪᱚᱝ ᱵᱟᱹᱦᱩᱣᱟᱜ ᱦᱚᱸ ᱠᱟᱹᱢᱤ ᱢᱮᱱᱟᱜ ᱛᱟᱭᱟ, ᱦᱮᱸ᱾ ᱠᱟᱹᱢᱤᱭᱟᱭ, ᱛᱷᱟᱹᱨᱤ ᱵᱟᱹᱴᱤ ᱠᱚ ᱵᱟᱭ ᱜᱟᱥᱟᱣ ᱠᱟᱜᱼᱟ, ᱫᱟᱠᱟ ᱩᱛᱩ ᱠᱚ ᱵᱟᱭ ᱪᱚᱸᱫᱟ, ᱵᱟᱭ ᱪᱚᱴ ᱠᱟᱫᱟ᱾ ᱛᱚ ᱫᱟᱠᱟ ᱩᱛᱩ ᱠᱚ ᱪᱚᱴᱟᱭ, ᱟᱨ ᱵᱟᱝᱠᱷᱟᱡ ᱪᱮᱫ ᱮᱢ ᱡᱚᱢᱟ? ᱤᱱᱠᱟ ᱜᱮ ᱢᱟ ᱛᱟᱦᱚᱞᱮ, ᱵᱟᱭ ᱵᱟᱭ, ᱟᱨᱦᱚᱸ ᱵᱚᱱ ᱧᱟᱯᱟᱢᱟ ᱮᱴᱟᱜ ᱞᱟᱭᱤᱵᱷ ᱵᱷᱤᱰᱤᱭᱳ ᱨᱮ᱾ ᱟᱨᱤᱧ ᱞᱟᱹᱭ ᱠᱮᱫᱟ, ᱞᱟᱭᱤᱠ ᱛᱟᱵᱚᱱ ᱯᱮ, ᱚᱠᱚᱭ ᱠᱚ ᱵᱟᱯᱮ ᱵᱚᱞᱚ ᱟᱠᱟᱱ ᱛᱟᱵᱚᱱᱟ, ᱧᱮᱞᱟᱯᱮ, ᱠᱚᱢᱮᱱᱴ ᱟᱯᱮ, ᱴᱷᱤᱠ ᱜᱮᱭᱟ, ᱵᱟᱭ ᱵᱟᱭ᱾ ᱯᱩᱱ ᱦᱚᱲ ᱠᱚ ᱛᱟᱦᱮᱸ ᱠᱟᱱᱟ᱾